ᱪᱚᱞᱚ, ᱛᱮᱦᱮᱧ ᱫᱚ ᱵᱚᱱ ᱯᱨᱚᱛᱤᱵᱟᱫᱤ ᱟᱱᱫᱳᱞᱚᱱ᱾ ᱯᱩᱭᱞᱩ ᱥᱮᱫ ᱜᱮ ᱛᱟᱦᱮᱸ ᱠᱟᱱᱟ ᱱᱚᱣᱟ ᱠᱚᱫᱚ᱾ ᱟᱫᱚ ᱩᱱᱫᱤᱱ ᱫᱚ ᱤᱢᱯᱚᱨᱴᱮᱱᱴ ᱴᱚᱯᱤᱠ ᱜᱮᱵᱚᱱ ᱟᱞᱳᱪᱚᱱᱟᱭᱮᱫ ᱛᱟᱦᱮᱱᱟ ᱢᱟᱲᱟᱝ ᱛᱮᱫᱚ᱾ ᱟᱫᱚ ᱚᱱᱟᱛᱮ ᱱᱚᱣᱟ ᱦᱚᱸ ᱤᱢᱯᱚᱨᱴᱮᱱᱴ ᱴᱚᱯᱤᱠ ᱠᱟᱱ ᱜᱮᱭᱟ᱾ ᱟᱫᱚ ᱛᱟᱦᱞᱮ ᱵᱚᱱ ᱧᱮᱞ ᱞᱮᱜᱮ ᱯᱨᱚᱛᱤᱵᱟᱫᱤ ᱟᱱᱫᱳᱞᱚᱱ, ᱡᱟᱦᱟᱸ ᱫᱚ ᱡᱚᱭᱱᱚ ᱫᱷᱚᱨᱢᱚ ᱥᱮ ᱵᱳᱫᱽᱫᱷᱚ ᱫᱷᱚᱨᱢᱚ, ᱱᱚᱰᱮ ᱠᱷᱚᱱᱟᱜ ᱠᱚᱥᱪᱮᱱ ᱦᱤᱡᱩᱜ ᱜᱮᱭᱟ᱾ ᱪᱮᱛᱟᱱ ᱨᱮ ᱦᱮᱰᱤᱝ ᱢᱮᱱᱟᱜᱼᱟ ᱯᱨᱚᱛᱤᱵᱟᱫᱤ ᱟᱱᱫᱳᱞᱚᱱ᱾ ᱟᱨ ᱧᱮᱞ ᱯᱮ, এই যুগে 63টি প্রতিবাদী ধর্মমতের উৎপত্তি হয়। ᱢᱟᱱᱮ ᱱᱚᱣᱟ ᱡᱩᱜᱽ ᱨᱮ 63ᱴᱤ ᱯᱨᱚᱛᱤᱵᱟᱫᱤ ᱫᱷᱚᱨᱢᱚ ᱢᱚᱛ ᱩᱛᱯᱚᱛᱛᱤ ᱞᱮᱱᱟ᱾ ᱡᱟᱦᱟᱸ ᱴᱷᱮᱱ ᱫᱚ ᱥᱚᱨᱵᱚᱯᱨᱚᱛᱷᱚᱢ ᱯᱨᱚᱛᱤᱵᱟᱫᱤ ᱫᱷᱚᱨᱢᱚ ᱫᱚ ᱛᱟᱦᱮᱸ ᱠᱟᱱᱟ ᱟᱡᱤᱵᱚᱠ ᱥᱚᱢᱯᱨᱚᱫᱟᱭ᱾ ᱢᱟᱱᱮ ᱡᱚᱛᱚ ᱠᱷᱚᱱ ᱢᱟᱲᱟᱝ ᱛᱮᱱᱟᱜ ᱯᱨᱚᱛᱤᱵᱟᱫᱤ ᱫᱷᱚᱨᱢᱚ ᱥᱮ ᱯᱨᱚᱛᱤᱵᱟᱫᱤ ᱟᱱᱫᱳᱞᱚᱱ ᱡᱟᱦᱟᱸ ᱫᱚ ᱛᱟᱦᱮᱸ ᱠᱟᱱᱟ, ᱚᱱᱟ ᱫᱚ ᱟᱡᱤᱵᱚᱠ ᱥᱚᱢᱯᱨᱚᱫᱟᱭ᱾ ᱱᱚᱜᱼᱚ ᱱᱤᱭᱟᱹ ᱧᱮᱞ ᱯᱮ, ᱡᱟᱦᱟᱸ ᱫᱚᱧ ᱦᱟᱭᱞᱟᱭᱤᱴ ᱠᱟᱫᱟ᱾ ᱟᱨ ᱱᱚᱣᱟ ᱟᱡᱤᱵᱚᱠ ᱥᱚᱢᱯᱨᱚᱫᱟᱭ ᱨᱮᱱ ᱯᱨᱚᱛᱤᱥᱴᱷᱟᱛᱟ ᱫᱚᱭ ᱛᱟᱦᱮᱸ ᱠᱟᱱᱟ ᱢᱟᱥᱠᱚᱨᱤ ᱯᱩᱛᱨᱚ ᱜᱳᱥᱚᱞ ᱢᱚᱝᱠᱷᱚᱞᱤ ᱯᱩᱛᱨᱚ᱾ তিনি মহাবীরের সমসাময়িক ছিলেন। ᱛᱟᱦᱞᱮ ᱟᱡᱤᱵᱚᱠ ᱥᱚᱢᱯᱨᱚᱫᱟᱭ ᱯᱨᱚᱛᱤᱥᱴᱷᱟᱛᱟ ᱡᱩᱫᱤ ᱠᱚ ᱠᱩᱞᱤ ᱵᱚᱱᱟ, ᱛᱟᱦᱞᱮ ᱚᱱᱟ ᱩᱛᱛᱚᱨ ᱫᱚ ᱪᱮᱫ ᱦᱩᱭᱩᱜᱼᱟ, ᱞᱟᱹᱭ ᱢᱮᱥᱮ? ᱜᱳᱥᱚᱞ᱾ ᱜᱳᱥᱚᱞ᱾ ᱱᱚᱣᱟ ᱠᱷᱩᱵᱮᱭ ᱤᱢᱯᱚᱨᱴᱮᱱᱴ ᱜᱮᱭᱟ᱾ ᱱᱚᱣᱟ ᱯᱨᱤᱵᱷᱤᱭᱟᱥ ᱤᱭᱟᱨ ᱠᱚᱨᱮ ᱦᱮᱡ ᱵᱟᱲᱟ ᱟᱠᱟᱱᱟ᱾ ᱥᱚᱢᱵᱷᱚᱵᱚᱛᱚ ᱱᱚᱣᱟ ᱢᱤᱥᱮᱞᱮᱱᱤᱭᱟᱥ ᱥᱮ PSC clerkship ᱨᱮᱜᱮ ᱱᱚᱣᱟ ᱦᱮᱡ ᱞᱮᱱᱟ, ᱱᱚᱣᱟ ᱠᱚᱥᱪᱮᱱ᱾ ᱟᱡᱤᱵᱚᱠ ᱥᱚᱢᱯᱨᱚᱫᱟᱭᱮᱨ ᱯᱨᱚᱛᱤᱥᱴᱷᱟᱛᱟ ᱜᱳᱥᱚᱞ ᱢᱚᱝᱠᱷᱚᱞᱤ ᱯᱩᱛᱨᱚ᱾ ᱱᱚᱜᱼᱚᱭ ᱜᱳᱥᱚᱞ ᱯᱮ ᱫᱤᱥᱟᱹ ᱫᱚᱦᱚ ᱞᱮᱠᱷᱟᱱ ᱜᱮ ᱦᱩᱭᱩᱜᱼᱟ᱾ ᱟᱡᱤᱵᱚᱠ ᱥᱚᱢᱯᱨᱚᱫᱟᱭ ᱯᱨᱚᱛᱤᱥᱴᱷᱟᱛᱟ ᱜᱳᱥᱚᱞ᱾ ᱛᱟᱨᱯᱚᱨᱮ ᱩᱱᱤ ᱫᱚ ᱢᱚᱦᱟᱵᱤᱨᱮᱨ ᱥᱚᱢᱚᱥᱟᱢᱚᱭᱤᱠ ᱪᱷᱤᱞᱮ ᱠᱟᱱᱟᱭ, ᱥᱚᱢᱚᱥᱟᱢᱚᱭᱤᱠ ᱪᱷᱤᱞᱮᱱ᱾ ᱩᱱᱤ ᱫᱚ ᱢᱚᱦᱟᱵᱤᱨᱟᱜ ᱥᱚᱢᱚᱥᱟᱢᱚᱭᱤᱠ ᱨᱮᱱ ᱠᱟᱱ ᱜᱮᱭᱟᱭ, ᱩᱱᱤᱭᱟᱜ ᱥᱚᱢᱚᱭ ᱠᱟᱞ ᱠᱚᱨᱮ ᱜᱮ᱾ ᱟᱨ ᱛᱟᱨᱯᱚᱨᱮ ᱵᱚᱱ ᱧᱮᱞᱟ ᱱᱚᱰᱮ ᱤᱢᱯᱚᱨᱴᱮᱱᱴ ᱡᱟᱦᱟᱸ ᱯᱨᱚᱛᱤᱵᱟᱫᱤ ᱟᱱᱫᱳᱞᱚᱱ ᱢᱮᱱᱟᱜᱼᱟ, ᱚᱸᱰᱮ ᱢᱚᱫᱽᱫᱷᱮ 63ᱴᱤ ᱛᱟᱦᱮᱸ ᱠᱟᱱᱟ, ᱛᱟᱨ ᱢᱚᱫᱽᱫᱷᱮ ᱡᱚᱭᱱᱚ ᱫᱷᱚᱨᱢᱚ ᱟᱨ ᱵᱳᱫᱽᱫᱷᱚ ᱫᱷᱚᱨᱢᱚ, ᱱᱚᱣᱟ ᱠᱤᱱ ᱜᱮ ᱤᱢᱯᱚᱨᱴᱮᱱᱴᱟ᱾ ᱛᱟᱦᱞᱮ ᱡᱚᱭᱱᱚ ᱫᱷᱚᱨᱢᱚ, ᱦᱮᱰᱤᱝ ᱮᱢᱟᱜ ᱯᱮ ᱡᱚᱭᱱᱚ ᱫᱷᱚᱨᱢᱚ᱾ ᱟᱨ ᱡᱚᱭᱱᱚ ᱫᱷᱚᱨᱢᱮᱨ ᱯᱨᱚᱛᱤᱥᱴᱷᱟᱛᱟ, ᱡᱚᱭᱱᱚ ᱫᱷᱚᱨᱢᱮᱨ ᱯᱨᱚᱛᱤᱥᱴᱷᱟᱛᱟ ᱚᱠᱚᱭ? ᱨᱤᱥᱚᱵᱷᱱᱟᱛᱷ ᱥᱮ ᱨᱤᱥᱚᱵᱷ ᱫᱮᱵ, ᱠᱷᱩᱵᱮᱭ ᱤᱢᱯᱚᱨᱴᱮᱱᱴ᱾ ᱵᱟᱝᱠᱷᱟᱱ ᱱᱚᱣᱟ ᱡᱚᱭᱱᱚ ᱫᱷᱚᱨᱢᱮ ᱯᱨᱚᱛᱤᱥᱴᱷᱟᱛᱟ ᱞᱟᱹᱭ ᱞᱮᱠᱷᱟᱱ ᱜᱮ ᱢᱚᱦᱟᱵᱤᱨ᱾ ᱱᱚᱜᱼᱚ ᱱᱤᱭᱟᱹ ᱜᱮ ᱠᱚᱱᱯᱷᱤᱭᱩᱡᱽ ᱦᱮᱡ ᱜᱚᱫᱚᱜᱼᱟ, ᱠᱟᱨᱚᱱ ᱡᱚᱭᱱᱚ ᱫᱷᱚᱨᱢᱚ ᱨᱮᱱ ᱜᱮ ᱠᱟᱱᱟᱭ ᱢᱚᱦᱟᱵᱤᱨ, ᱟᱨ ᱩᱱᱤ ᱜᱮ ᱤᱢᱯᱚᱨᱴᱮᱱᱴᱟᱭ᱾ ᱠᱤᱱᱛᱩ ᱡᱚᱭᱱᱚ ᱫᱷᱚᱨᱢᱮ ᱯᱨᱚᱛᱤᱥᱴᱷᱟᱛᱟ ᱫᱚ ᱨᱤᱥᱚᱵᱷᱱᱟᱛᱷ ᱥᱮ ᱨᱤᱥᱚᱵᱷ ᱫᱮᱵᱽ᱾ ᱢᱟᱱᱮ ᱠᱳᱱᱳ ᱠᱳᱱᱳ ᱡᱟᱭᱜᱟ ᱫᱚ ᱨᱤᱥᱚᱵᱷᱱᱟᱛᱷ ᱦᱚᱸ ᱢᱮᱱᱟᱜᱼᱟ, ᱠᱳᱱᱳ ᱠᱳᱱᱳ ᱡᱟᱭᱜᱟ ᱫᱚ ᱨᱤᱥᱚᱵᱷ ᱫᱮᱵᱽ᱾ ᱟᱨ ᱯᱚᱨᱤᱠᱠᱷᱟ ᱠᱚᱨᱮ ᱚᱯᱥᱮᱱ ᱡᱟᱦᱟᱸᱴᱟᱜ ᱜᱮ ᱢᱤᱫᱴᱟᱝ ᱛᱟᱦᱮᱱᱟ, ᱵᱟᱱᱟᱨ ᱫᱚ ᱵᱟᱝ ᱛᱟᱦᱮᱱᱟ᱾ ᱩᱱᱤᱭᱟᱜ ᱯᱨᱚᱛᱤᱠ, ᱩᱱᱤᱭᱟᱜ ᱪᱤᱱᱦᱚ ᱫᱚ ᱛᱟᱦᱮᱸ ᱠᱟᱱ ᱛᱟᱭᱟ ᱥᱟᱲ᱾ ᱱᱚᱰᱮ ᱫᱷᱟᱹᱵᱤᱡ ᱠᱞᱤᱭᱟᱨ? ᱛᱟᱨᱯᱚᱨᱮ ᱡᱤᱱ ᱠᱚᱛᱷᱟᱴᱤ, ᱡᱤᱱ ᱠᱚᱛᱷᱟᱴᱤ ᱢᱟᱱᱮ ᱡᱤᱱ ᱛᱷᱮᱠᱮ, ᱡᱤᱱ ᱠᱚᱛᱷᱟᱴᱤ ᱛᱷᱮᱠᱮ ᱢᱟᱱᱮ ᱡᱤᱱ ᱛᱷᱮᱠᱮ ᱡᱚᱭᱱᱚ ᱠᱚᱛᱷᱟᱴᱤ ᱮᱥᱪᱷᱮ᱾ ᱛᱟᱦᱞᱮ ᱡᱤᱱ ᱠᱷᱚᱱ ᱡᱚᱠᱷᱚᱱ ᱡᱚᱭᱱᱚ ᱠᱟᱛᱷᱟ ᱦᱮᱡ ᱟᱠᱟᱱᱟ, ᱛᱟᱦᱞᱮ ᱡᱤᱱ ᱠᱟᱛᱷᱟ ᱨᱮᱱᱟᱜ ᱚᱨᱛᱷᱚ ᱫᱚ ᱪᱮᱫ ᱠᱟᱱᱟ? ᱡᱤᱱ ᱠᱟᱛᱷᱟ ᱨᱮᱱᱟᱜ ᱚᱨᱛᱷᱚ ᱫᱚ ᱦᱩᱭᱩᱜ ᱠᱟᱱᱟ ᱡᱚᱭᱤ᱾ ᱱᱚᱣᱟ ᱠᱚᱫᱚ ᱠᱷᱩᱵ ᱤᱢᱯᱚᱨᱴᱮᱱᱴ ᱫᱚ ᱵᱟᱝ ᱠᱟᱱᱟ, ᱛᱟᱣ ᱨᱮᱦᱚᱸ ᱵᱟᱲᱟᱭ ᱫᱚᱨᱠᱟᱨ ᱜᱮ᱾ ᱛᱟᱦᱞᱮ ᱡᱤᱱ ᱠᱟᱛᱷᱟ ᱚᱨᱛᱷᱚ ᱦᱚᱞᱚ ᱡᱚᱭᱤ᱾ ᱟᱨ ᱡᱚᱭᱱᱚ ᱫᱷᱚᱨᱢᱮᱨ ᱛᱤᱨᱛᱷᱚᱝᱠᱚᱨ, ᱡᱚᱭᱱᱚ ᱫᱷᱚᱨᱢᱮᱨ ᱛᱤᱨᱛᱷᱚᱝᱠᱚᱨ ᱡᱤᱱ ᱱᱟᱢᱮ ᱯᱚᱨᱤᱪᱤᱛᱚ᱾ ᱡᱚᱭᱱᱚ ᱫᱷᱚᱨᱢᱮᱨ ᱚᱵᱚᱛᱟᱨ ᱥᱮ ᱢᱚᱦᱟᱯᱩᱨᱩᱥ, ᱡᱚᱭᱱᱚ ᱫᱷᱚᱨᱢᱮᱨ ᱚᱵᱚᱛᱟᱨ ᱥᱮ ᱢᱚᱦᱟᱯᱩᱨᱩᱥ ᱠᱤ ᱛᱤᱨᱛᱷᱚᱝᱠᱚᱨ ᱵᱚᱞᱮ᱾ ᱡᱚᱭᱱᱚ ᱫᱷᱚᱨᱢᱚ ᱡᱟᱦᱟᱸᱭ ᱢᱚᱦᱟᱯᱩᱨᱩᱥ ᱢᱮᱱᱟᱜ ᱠᱚᱣᱟ, ᱩᱱᱠᱩ ᱫᱚ ᱛᱤᱨᱛᱷᱚᱝᱠᱚᱨ ᱠᱚ ᱢᱮᱛᱟ ᱠᱚᱣᱟ᱾ ᱩᱱᱠᱩ ᱦᱚᱸᱵᱚᱱ ᱧᱮᱞ ᱠᱚᱣᱟ, ᱛᱤᱨᱛᱷᱚᱝᱠᱚᱨ ᱛᱤᱱᱟᱹᱜ ᱜᱟᱱ ᱢᱮᱱᱟᱜ ᱠᱚᱣᱟ, ᱚᱠᱚᱭ ᱚᱠᱚᱭ ᱠᱚᱫᱚ ᱛᱤᱨᱛᱷᱚᱝᱠᱚᱨ ᱠᱚ ᱛᱟᱦᱮᱸ ᱠᱟᱱᱟ᱾ ᱛᱤᱨᱛᱷᱚᱝᱠᱚᱨ ᱥᱚᱵᱫᱮᱨ ᱚᱨᱛᱷᱚ ᱫᱚ ᱪᱮᱫ ᱠᱟᱱᱟ? ᱛᱤᱨᱛᱷᱚᱝᱠᱚᱨ ᱥᱚᱵᱫᱮᱨ ᱚᱨᱛᱷᱚ ᱫᱚ ᱦᱩᱭᱩᱜ ᱠᱟᱱᱟ ᱢᱩᱠᱛᱤᱨ ᱯᱚᱛᱷᱚᱫᱟᱛᱟ ᱥᱮ ᱡᱚᱭᱱᱚ ᱫᱷᱚᱨᱢᱚ ᱜᱩᱨᱩ᱾ ᱢᱩᱠᱛᱤᱨ ᱯᱚᱛᱷᱚᱫᱟᱛᱟ, ᱢᱩᱠᱛᱤᱨ ᱯᱚᱛᱷᱚᱫᱟᱛᱟ ᱥᱮ ᱡᱚᱭᱱᱚ ᱫᱷᱚᱨᱢᱚ ᱜᱩᱨᱩ᱾ ᱡᱚᱭᱱᱚ ᱫᱷᱚᱨᱢᱚ ᱨᱮ ᱢᱳᱴ ᱛᱤᱨᱛᱷᱚᱝᱠᱚᱨ ᱠᱚ ᱛᱟᱦᱮᱸ ᱠᱟᱱᱟ 24 ᱡᱚᱱ᱾ ᱱᱚᱣᱟ ᱤᱢᱯᱚᱨᱴᱮᱱᱴ ᱜᱮᱭᱟ, 24 ᱡᱚᱱ, ᱛᱤᱱᱟᱹᱜ ᱡᱚᱱ ᱛᱤᱨᱛᱷᱚᱝᱠᱚᱨ? ᱛᱟᱨ ᱢᱚᱫᱽᱫᱷᱮ ᱵᱟᱨᱭᱟ ᱤᱢᱯᱚᱨᱴᱮᱱᱴᱟ, ᱵᱟᱨᱭᱟ ᱤᱢᱯᱚᱨᱴᱮᱱᱴᱟ, ᱢᱟᱱᱮ ᱠᱚᱥᱪᱮᱱ ᱨᱮ ᱱᱚᱣᱟ ᱠᱤᱱ ᱜᱮ ᱵᱟᱨ ᱵᱟᱨ ᱦᱤᱡᱩᱜᱼᱟ᱾ 23ᱛᱚᱢᱚ ᱛᱤᱨᱛᱷᱚᱝᱠᱚᱨ ᱠᱮ ᱪᱷᱤᱞᱮᱱ ᱟᱨ 24ᱛᱚᱢᱚ ᱛᱤᱨᱛᱷᱚᱝᱠᱚᱨ ᱠᱮ ᱪᱷᱤᱞᱮᱱ? 23ᱛᱚᱢᱚ ᱛᱤᱨᱛᱷᱚᱝᱠᱚᱨ ᱪᱷᱤᱞᱮᱱ ᱯᱟᱨᱥᱚᱱᱟᱛᱷ᱾ ᱩᱱᱤᱭᱟᱜ ᱯᱨᱚᱛᱤᱠ ᱫᱚ ᱛᱟᱦᱮᱸ ᱠᱟᱱᱟ ᱯᱷᱚᱱᱟ ᱛᱚᱞᱟ ᱥᱟᱯ᱾ ᱛᱟᱦᱞᱮ 23ᱛᱚᱢᱚ ᱛᱤᱨᱛᱷᱚᱝᱠᱚᱨᱟᱜ ᱧᱩᱛᱩᱢ ᱫᱚ ᱦᱩᱭᱩᱜ ᱠᱟᱱᱟ ᱯᱟᱨᱥᱚᱱᱟᱛᱷ, ᱡᱟᱦᱟᱸᱭ ᱫᱚ ᱯᱨᱚᱛᱤᱠ ᱫᱚ ᱛᱟᱦᱮᱸ ᱠᱟᱱ ᱛᱟᱭᱟ ᱥᱮ ᱪᱤᱱᱦᱚ ᱛᱟᱦᱮᱸ ᱠᱟᱱ ᱛᱟᱭᱟ ᱯᱷᱚᱱᱟ ᱛᱚᱞᱟ ᱥᱟᱯ᱾ ᱩᱱᱤ ᱫᱚ ᱦᱩᱭᱩᱜ ᱠᱟᱱᱟᱭ ᱵᱟᱨᱟᱱᱚᱥᱤ ᱨᱟᱡᱟ ᱚᱥᱥᱚᱥᱮᱱ ᱨᱮᱱ ᱜᱤᱫᱽᱨᱟᱹ᱾ যিনি বারাণসীর রাজা অশ্বসেনের পুত্র, ᱩᱱᱤ ᱫᱚ ᱦᱩᱭᱩᱜ ᱠᱟᱱᱟ ᱯᱟᱨᱥᱚᱱᱟᱛᱷ᱾ ᱢᱟᱱᱮ ᱯᱟᱨᱥᱚᱱᱟᱛᱷ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱚᱥᱥᱚᱥᱮᱱ᱾ ᱟᱨ ᱚᱥᱥᱚᱥᱮᱱ ᱫᱚ ᱚᱠᱚᱭ ᱛᱟᱦᱮᱸ ᱠᱟᱱᱟ? ᱚᱥᱥᱚᱥᱮᱱ ᱫᱚᱭ ᱛᱟᱦᱮᱸ ᱠᱟᱱᱟ ᱵᱟᱨᱟᱱᱚᱥᱤ ᱨᱮᱱ ᱨᱟᱡᱟ᱾ ᱟᱨ 24ᱛᱚᱢᱚ ᱛᱤᱨᱛᱷᱚᱝᱠᱚᱨ, ᱢᱟᱱᱮ 24ᱛᱚᱢᱚ ᱛᱤᱨᱛᱷᱚᱝᱠᱚᱨ ᱥᱮ ᱡᱟᱦᱟᱸ ᱫᱚ ᱢᱩᱪᱟᱹᱫ ᱩᱛᱟᱹᱨᱤᱡ, ᱢᱟᱱᱮ ᱥᱮᱥᱛᱚᱢᱚ ᱛᱤᱨᱛᱷᱚᱝᱠᱚᱨ, ᱩᱱᱤᱭᱟᱜ ᱧᱩᱛᱩᱢ ᱫᱚ ᱪᱮᱫ? ᱩᱱᱤᱭᱟᱜ ᱧᱩᱛᱩᱢ ᱫᱚ ᱦᱩᱭᱩᱜ ᱠᱟᱱᱟ ᱢᱚᱦᱟᱵᱤᱨ᱾ ᱱᱩᱭ ᱜᱮ ᱠᱷᱩᱵ ᱤᱢᱯᱚᱨᱴᱮᱱᱴ ᱱᱚᱣᱟ ᱡᱚᱭᱱᱚ ᱫᱷᱚᱨᱢᱚ ᱨᱮᱱ ᱫᱚ᱾ ᱛᱟᱦᱞᱮ ᱠᱚᱥᱪᱮᱱ ᱦᱤᱡᱩᱜᱼᱟ, 23ᱛᱚᱢᱚ ᱛᱤᱨᱛᱷᱚᱝᱠᱚᱨ কে ছিলেন ᱟᱨ 24ᱛᱚᱢᱚ ᱛᱤᱨᱛᱷᱚᱝᱠᱚᱨ কে ছিলেন? ᱛᱟᱦᱞᱮ ᱞᱟᱹᱭ ᱯᱮᱥᱮ, 23ᱛᱚᱢᱚ ᱛᱤᱨᱛᱷᱚᱝᱠᱚᱨ কে ছিলেন? ᱯᱟᱨᱥᱚᱱᱟᱛᱷ᱾ ᱯᱟᱨᱥᱚᱱᱟᱛᱷ᱾ ᱦᱮᱸ, ᱟᱨ ᱚᱯᱥᱮᱱ ᱵᱟᱱᱟᱨ ᱜᱮ ᱛᱟᱦᱮᱱᱟ, ᱯᱟᱨᱥᱚᱱᱟᱛᱷ ᱛᱟᱦᱮᱱᱟ, ᱢᱚᱦᱟᱵᱤᱨ ᱛᱟᱦᱮᱱᱟ, ᱨᱤᱥᱚᱵᱷᱱᱟᱛᱷ ᱛᱟᱦᱮᱱᱟ᱾ ᱱᱚᱣᱟ ᱫᱚ ᱮᱠᱫᱚᱢ ᱫᱤᱥᱟᱹ ᱫᱚᱦᱚ ᱠᱟᱜ ᱯᱮ, 23ᱛᱚᱢᱚ ᱛᱤᱨᱛᱷᱚᱝᱠᱚᱨ ᱫᱚ ᱯᱟᱨᱥᱚᱱᱟᱛᱷ ᱟᱨ 24ᱛᱚᱢᱚ ᱛᱚᱛᱷᱟ ᱥᱮᱥ ᱛᱤᱨᱛᱷᱚᱝᱠᱚᱨ ᱫᱚ ᱢᱚᱦᱟᱵᱤᱨ᱾ ᱱᱚᱰᱮ ᱫᱷᱟᱹᱵᱤᱡ ᱠᱞᱤᱭᱟᱨ? ᱛᱟᱦᱞᱮ ᱢᱚᱦᱟᱵᱤᱨ, ᱢᱚᱦᱟᱵᱤᱨ ᱦᱮᱰᱤᱝ ᱮᱢᱟᱜ ᱯᱮ᱾ ᱢᱚᱦᱟᱵᱤᱨᱟᱜ ᱡᱚᱱᱢᱚ ᱫᱚ ᱦᱩᱭᱩᱜ ᱠᱟᱱᱟ 540 ᱠᱷᱨᱤᱥᱴᱚ ᱯᱩᱨᱵᱚ, ᱢᱟᱱᱮ 540 BC, ᱢᱟᱱᱮ ᱡᱤᱥᱩ ᱠᱷᱨᱤᱥᱴᱚ ᱡᱚᱱᱢᱚ ᱢᱟᱲᱟᱝ ᱨᱮ 540 ᱠᱷᱨᱤᱥᱴᱚ ᱯᱩᱨᱵᱚ᱾ ᱢᱚᱦᱟᱵᱤᱨᱟᱜ ᱡᱚᱱᱢᱚ ᱫᱚ ᱦᱩᱭᱩᱜ ᱠᱟᱱᱟ 540 ᱠᱷᱨᱤᱥᱴᱚ ᱯᱩᱨᱵᱚ᱾ ᱩᱱᱤᱭᱟᱜ ᱡᱚᱱᱢᱚ ᱥᱛᱷᱟᱱ ᱫᱚ ᱦᱩᱭᱩᱜ ᱠᱟᱱᱟ ᱵᱳᱭᱥᱟᱞᱤ ᱡᱮᱞᱟᱨ ᱠᱩᱱᱫᱚ ᱜᱨᱟᱢ᱾ ᱱᱚᱣᱟ ᱠᱷᱩᱵ ᱤᱢᱯᱚᱨᱴᱮᱱᱴ᱾ মহাবীরের জন্ম কোথায় হয়েছিল? ᱠᱳᱱᱳ ᱥᱚᱢᱚᱭ ᱵᱳᱭᱥᱟᱞᱤ ᱦᱚᱸ ᱛᱟᱦᱮᱱᱟ, ᱠᱳᱱᱳ ᱥᱚᱢᱚᱭ ᱠᱩᱱᱫᱚ ᱜᱨᱟᱢ ᱦᱚᱸ ᱛᱟᱦᱮᱱᱟ᱾ ᱛᱟᱦᱞᱮ ᱢᱚᱦᱟᱵᱤᱨᱟᱜ ᱡᱚᱱᱢᱚ ᱫᱚ ᱦᱩᱭᱩᱜ ᱠᱟᱱᱟ 540 ᱠᱷᱨᱤᱥᱴᱚ ᱯᱩᱨᱵᱚ, ᱟᱨ ᱡᱚᱱᱢᱚ ᱥᱛᱷᱟᱱ ᱫᱚ ᱦᱩᱭᱩᱜ ᱠᱟᱱᱟ ᱵᱳᱭᱥᱟᱞᱤ ᱡᱮᱞᱟᱨ ᱠᱩᱱᱫᱚ ᱜᱨᱟᱢ᱾ ᱵᱚᱨᱛᱚᱢᱟᱱᱮ ᱢᱚᱡᱚᱯᱷᱚᱨᱯᱩᱨ ᱡᱮᱞᱟᱨ ᱵᱚᱥᱟᱨ ᱜᱨᱟᱢ᱾ ᱟᱨ ᱢᱚᱦᱟᱵᱤᱨᱟᱜ ᱯᱩᱨᱵᱚ ᱱᱟᱢ ᱫᱚ ᱛᱟᱦᱮᱸ ᱠᱟᱱ ᱛᱟᱭᱟ ᱵᱚᱨᱫᱷᱚᱢᱟᱱ᱾ ᱢᱚᱦᱟᱵᱤᱨᱟᱜ ᱯᱩᱨᱵᱚ ᱱᱟᱢ ᱫᱚ ᱵᱚᱨᱫᱷᱚᱢᱟᱱ᱾ ᱥᱯᱮᱞᱤᱝ ᱫᱚ ᱵᱟᱱᱟᱨ ᱜᱮ ᱛᱟᱦᱮᱱᱟ, ᱱᱚᱣᱟᱴᱟᱜ ᱦᱚᱸ ᱛᱟᱦᱮᱸ ᱫᱟᱲᱮᱭᱟᱜᱼᱟ, ᱱᱚᱣᱟᱴᱟᱜ ᱦᱚᱸ ᱛᱟᱦᱮᱸ ᱫᱟᱲᱮᱭᱟᱜᱼᱟ, ᱠᱤᱱᱛᱩ ᱫᱤᱥᱟᱹ ᱫᱚᱦᱚᱭ ᱯᱮ, ᱵᱟᱝᱠᱷᱟᱱ ᱱᱚᱣᱟᱴᱟᱜ ᱯᱮ ᱧᱮᱞᱟ, ᱯᱚᱨᱮ ᱛᱮᱯᱮ ᱢᱮᱱᱟ ᱱᱚᱣᱟᱴᱟᱜ ᱦᱮᱡ ᱠᱟᱱᱟ᱾ ᱛᱚ ᱵᱚᱨᱫᱷᱚᱢᱟᱱ ᱫᱚ ᱵᱟᱨ ᱨᱚᱠᱚᱢ ᱵᱷᱟᱵ ᱛᱮᱜᱮ ᱛᱟᱦᱮᱱᱟ᱾ ᱛᱟᱦᱞᱮ ᱢᱚᱦᱟᱵᱤᱨ ᱨᱮᱱ ᱟᱡ ᱵᱟᱵᱟᱣᱟᱜ ᱧᱩᱛᱩᱢ ᱫᱚ ᱥᱤᱫᱽᱫᱷᱟᱨᱛᱷᱚ᱾ ᱢᱚᱦᱟᱵᱤᱨᱟᱜ ᱡᱚᱱᱢᱚ ᱫᱚ 540 ᱠᱷᱨᱤᱥᱴᱚ ᱯᱩᱨᱵᱚ᱾ ᱡᱚᱱᱢᱚ ᱥᱛᱷᱟᱱ ᱫᱚ ᱵᱳᱭᱥᱟᱞᱤ ᱡᱮᱞᱟᱨ ᱠᱩᱱᱫᱚ ᱜᱨᱟᱢ᱾ ᱩᱱᱤᱭᱟᱜ ᱯᱩᱨᱵᱚ ᱱᱟᱢ ᱟᱨ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱥᱤᱫᱽᱫᱷᱟᱨᱛᱷᱚ᱾ ᱟᱨ ᱟᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱛᱨᱤᱥᱚᱞᱟ᱾ ᱟᱨ ᱥᱛᱨᱤᱭᱟᱜ ᱧᱩᱛᱩᱢ ᱫᱚ ᱦᱩᱭᱩᱜ ᱠᱟᱱᱟ ᱡᱚᱥᱳᱫᱟ᱾ ᱛᱟᱯᱚᱨᱮ ᱟᱡᱨᱮᱱ ᱜᱤᱫᱽᱨᱟᱹᱣᱟᱜ ᱧᱩᱛᱩᱢ, ᱢᱟᱱᱮ ᱥᱚᱱᱛᱟᱱᱮᱨ ᱱᱟᱢ ᱯᱨᱤᱭᱚᱫᱚᱨᱥᱚᱱᱟ ᱥᱮ ᱟᱱᱩᱡᱡᱟ, ᱢᱟᱱᱮ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱ ᱛᱟᱭᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱯᱨᱤᱭᱚᱫᱚᱨᱥᱚᱱᱟ ᱥᱮ ᱟᱱᱩᱡᱡᱟ᱾ ᱵᱮᱥᱤᱨ ᱵᱷᱟᱜᱽ ᱡᱟᱭᱜᱟ ᱨᱮ ᱯᱨᱤᱭᱚᱫᱚᱨᱥᱚᱱᱟ ᱦᱚᱸ ᱛᱟᱦᱮᱱᱟ ᱟᱨ ᱵᱮᱥᱤᱨ ᱵᱷᱟᱜᱽ ᱡᱟᱭᱜᱟ ᱨᱮ ᱟᱱᱩᱡᱡᱟ ᱦᱚᱸ ᱛᱟᱦᱮᱱᱟ᱾ ᱫᱚ ᱵᱟᱱᱟᱨ ᱜᱮ, ᱢᱟᱱᱮ ᱢᱤᱫᱴᱮᱱ ᱜᱮᱭᱟᱭ ᱠᱩᱲᱤ ᱜᱤᱫᱽᱨᱟᱹ ᱫᱚ, ᱠᱤᱱᱛᱩ ᱚᱠᱟ ᱡᱟᱭᱜᱟ ᱫᱚ ᱯᱨᱤᱭᱚᱫᱚᱨᱥᱚᱱᱟ ᱦᱚᱸ ᱢᱮᱱᱟᱜᱼᱟ, ᱚᱠᱟ ᱡᱟᱭᱜᱟ ᱫᱚ ᱟᱱᱩᱡᱡᱟ ᱦᱚᱸ ᱢᱮᱱᱟᱜᱼᱟ᱾ ᱱᱚᱣᱟ ᱫᱚ ᱫᱤᱥᱟᱹ ᱫᱚᱦᱚ ᱠᱟᱜ ᱯᱮ᱾ ᱟᱨ ᱫᱷᱚᱨᱢᱚ ᱜᱨᱚᱱᱛᱷᱚ, ᱫᱷᱚᱨᱢᱚ ᱜᱨᱚᱱᱛᱷᱚ ᱫᱚ ᱚᱠᱚᱭᱟᱜ? ᱢᱚᱦᱟᱵᱤᱨ ᱫᱚ ᱛᱟᱦᱞᱮ ᱚᱠᱟ ᱵᱚᱝᱥᱚ, ᱚᱠᱟ ᱫᱷᱚᱨᱢᱚ ᱨᱮ ᱛᱟᱦᱮᱸ ᱠᱟᱱᱟ? ᱢᱚᱦᱟᱵᱤᱨ ᱫᱚ ᱦᱩᱭᱩᱜ ᱠᱟᱱᱟ ᱡᱚᱭᱱᱚ ᱫᱷᱚᱨᱢᱚ ᱨᱮᱱ᱾ ᱛᱟᱦᱞᱮ ᱡᱚᱭᱱᱚ ᱫᱷᱚᱨᱢᱚ ᱨᱮᱱᱟᱜ ᱫᱷᱚᱨᱢᱚ ᱜᱨᱚᱱᱛᱷᱚ ᱫᱚ ᱪᱮᱫ? ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱠᱚᱞᱯᱚ ᱥᱩᱛᱨᱚ᱾ ᱠᱚᱞᱯᱚ ᱥᱩᱛᱨᱚ, ᱡᱟᱦᱟᱸ ᱫᱚᱭ ᱚᱞ ᱟᱠᱟᱫᱟ ᱵᱷᱚᱫᱨᱚᱵᱟᱦᱩ, ᱢᱟᱱᱮ ᱵᱷᱚᱫᱨᱚᱵᱟᱦᱩᱭ ᱚᱞ ᱟᱠᱟᱫᱟ, ᱵᱷᱚᱫᱨᱚᱵᱟᱦᱩ ᱨᱚᱪᱤᱛᱚ ᱠᱚᱞᱯᱚ ᱥᱩᱛᱨᱚ, ᱡᱚᱭᱱᱚᱫᱮᱨ ᱫᱷᱚᱨᱢᱚ ᱜᱨᱚᱱᱛᱷᱚ᱾ ᱟᱨ ᱩᱱᱠᱩᱣᱟᱜ ᱵᱚᱝᱥᱚ ᱫᱚ ᱛᱟᱦᱮᱸ ᱠᱟᱱᱟ ᱜᱮᱛᱤᱠ ᱵᱚᱝᱥᱚ, ᱜᱮᱛᱤᱠ, ᱜᱮᱛᱤᱠ ᱥᱮ ᱜᱮᱛᱨᱤᱠ᱾ ᱟᱨ ᱢᱚᱦᱟᱵᱤᱨᱟᱜ ᱱᱤᱛᱤ ᱵᱟ ᱯᱚᱱᱛᱷᱟ, ᱢᱟᱱᱮ ᱡᱚᱭᱱᱚ ᱫᱷᱚᱨᱢᱚ ᱨᱮᱱᱟᱜ ᱱᱤᱛᱤ ᱵᱟ ᱯᱚᱱᱛᱷᱟ ᱫᱚ ᱛᱟᱦᱮᱸ ᱠᱟᱱᱟ ᱯᱚᱧᱪᱚ ᱢᱚᱦᱟᱵᱨᱚᱛᱚ ᱳ ᱛᱨᱤᱨᱚᱛᱱᱚ᱾ ᱱᱤᱛᱤ ᱥᱮ ᱯᱚᱱᱛᱷᱟ ᱠᱟᱱ ᱛᱟᱠᱚᱣᱟ ᱱᱚᱣᱟ ᱫᱚ᱾ ᱢᱤᱫᱴᱮᱱ ᱢᱤᱫᱴᱮᱱ ᱱᱤᱛᱤ ᱛᱟᱦᱮᱱ ᱛᱟᱠᱚᱣᱟ ᱡᱚᱛᱚ ᱦᱚᱲᱟᱜ ᱜᱮ, ᱢᱟᱱᱮ ᱡᱚᱛᱚ ᱫᱷᱚᱨᱢᱚ ᱨᱮᱱᱟᱜ ᱜᱮ ᱠᱤᱪᱷᱩ ᱠᱤᱪᱷᱩ ᱱᱤᱛᱤ ᱛᱟᱦᱮᱱᱟ᱾ ᱱᱩᱠᱩ ᱚᱱᱠᱟ ᱛᱤᱥ ᱡᱚᱛᱚ ᱚᱱᱟ ᱦᱚᱸᱵᱚᱱ ᱧᱮᱞᱟ, ᱠᱚ ᱢᱮᱛᱟᱜ ᱠᱟᱱᱟ᱾ ᱟᱨ ᱢᱨᱤᱛᱛᱩ, ᱱᱩᱭᱟᱜ ᱢᱨᱤᱛᱛᱩ ᱫᱚ 8, ᱦᱮᱸ, ᱱᱩᱭᱟᱜ ᱢᱨᱤᱛᱛᱩ ᱥᱛᱷᱟᱱ ᱫᱚ ᱦᱩᱭᱩᱜ ᱠᱟᱱᱟ ᱯᱟᱵᱟᱯᱩᱨᱤ, ᱡᱟᱦᱟᱸ ᱫᱚ ᱵᱤᱦᱟᱨ ᱨᱮ ᱢᱮᱱᱟᱜᱼᱟ᱾ ᱱᱚᱣᱟ ᱦᱚᱸ ᱠᱷᱩᱵ ᱤᱢᱯᱚᱨᱴᱮᱱᱴ ᱜᱮᱭᱟ᱾ ᱟᱨ ᱡᱤᱵᱚᱱ ᱠᱟᱞ ᱫᱚ ᱛᱟᱦᱞᱮ ᱧᱮᱞ ᱞᱮᱠᱷᱟᱱ ᱫᱚ ᱱᱩᱭ ᱫᱚ 72 ᱵᱚᱪᱷᱚᱨ ᱫᱷᱟᱹᱵᱤᱡ ᱮ ᱵᱟᱧᱪᱟᱣ ᱛᱟᱦᱮᱸ ᱠᱟᱱᱟ, ᱢᱟᱱᱮ 540 ᱠᱷᱚᱱ 468 ᱦᱤᱥᱟᱹᱵ ᱞᱮᱠᱷᱟᱱ ᱫᱚ 72 ᱵᱚᱪᱷᱚᱨ ᱦᱩᱭᱩᱜ ᱠᱟᱱᱟ᱾ ᱱᱩᱭ 72 ᱵᱚᱪᱷᱚᱨ ᱮ ᱵᱟᱧᱪᱟᱣ ᱛᱟᱦᱮᱸ ᱠᱟᱱᱟ᱾ ᱱᱚᱣᱟ ᱠᱚᱫᱚ ᱡᱚᱛᱚ ᱜᱮ ᱤᱢᱯᱚᱨᱴᱮᱱᱴᱟ, ᱢᱟᱱᱮ ᱛᱤᱱᱟᱹᱜ ᱥᱟᱞ ᱨᱮᱭ ᱡᱟᱱᱟᱢ ᱞᱮᱱᱟ, ᱚᱠᱟᱨᱮᱭ ᱡᱟᱱᱟᱢ ᱞᱮᱱᱟ, ᱯᱩᱨᱵᱚ ᱱᱟᱢ ᱥᱮ ᱟᱡ ᱵᱟᱵᱟ, ᱟᱡ ᱜᱚᱜᱚᱣᱟᱜ, ᱡᱚᱛᱚ ᱱᱚᱣᱟ ᱠᱚᱫᱚ ᱤᱢᱯᱚᱨᱴᱮᱱᱴ ᱜᱮᱭᱟ, ᱡᱚᱛᱚ ᱵᱟᱲᱟᱭ ᱫᱚᱨᱠᱟᱨ᱾ ᱱᱚᱰᱮ ᱠᱷᱚᱱ ᱠᱚᱥᱪᱮᱱ ᱚᱱᱠᱟ ᱜᱮ ᱦᱤᱡᱩᱜᱼᱟ᱾ ᱱᱚᱣᱟᱴᱟᱜ ᱫᱚ ᱯᱩᱨᱟᱹ ᱢᱩᱠᱷᱚᱥᱛᱚ ᱫᱚᱦᱚ ᱠᱟᱜ ᱯᱮ᱾ ᱢᱟᱱᱮ ᱱᱩᱭ ᱫᱚ ᱢᱚᱦᱟᱵᱤᱨᱟᱜ ᱠᱟᱱᱟ᱾ ᱢᱟᱱᱮ ᱡᱚᱭᱱᱚ ᱫᱷᱚᱨᱢᱚ ᱫᱚ ᱟᱨ ᱵᱳᱫᱽᱫᱷᱚ ᱫᱷᱚᱨᱢᱚ ᱫᱚ ᱵᱚᱱ ᱧᱮᱞ ᱞᱮᱠᱷᱟᱱ ᱫᱚ ᱜᱳᱛᱚᱢ ᱵᱩᱫᱽᱫᱷᱚᱣᱟᱜ, ᱢᱟᱱᱮ ᱱᱚᱣᱟ ᱠᱚᱜᱮ ᱡᱚᱱᱢᱚ, ᱡᱚᱱᱢᱚ ᱥᱛᱷᱟᱱ, ᱢᱟᱱᱮ ᱚᱱᱟ ᱫᱚ ᱡᱚᱠᱷᱚᱱ ᱠᱷᱟᱛᱟ ᱨᱮᱯᱮ ᱚᱞᱟ, ᱢᱤᱫ ᱥᱟ ᱥᱟᱭᱤᱰ ᱨᱮᱫᱚ ᱢᱚᱦᱟᱵᱤᱨ ᱚᱞ ᱯᱮ ᱟᱨ ᱢᱤᱫ ᱥᱟ ᱥᱟᱭᱤᱰ ᱨᱮᱫᱚ ᱜᱳᱛᱚᱢ ᱵᱩᱫᱽᱫᱷᱚ ᱚᱞ ᱯᱮ᱾ ᱛᱟᱦᱞᱮ ᱯᱟᱥᱟᱯᱟᱥᱤ ᱡᱚᱠᱷᱚᱱ ᱯᱮ ᱧᱮᱞᱟ, ᱴᱷᱤᱠ ᱚᱸᱰᱮ ᱫᱚ ᱟᱭ ᱠᱚᱱᱴᱟᱠᱴ ᱦᱩᱭᱩᱜ ᱛᱟᱯᱮᱭᱟ ᱡᱮ ᱚᱠᱟ ᱥᱮᱫ ᱢᱮᱱᱟᱜᱼᱟ᱾ ᱛᱟᱦᱞᱮᱧ ᱞᱟᱹᱭ ᱟᱯᱮ ᱠᱟᱱᱟ᱾ ᱢᱚᱦᱟᱵᱤᱨ, 30 ᱵᱚᱭᱚᱥ ᱢᱚᱦᱟᱵᱤᱨ ᱯᱨᱚᱛᱷᱚᱢ ᱥᱚᱝᱥᱟᱨ ᱛᱮᱠ ᱠᱚᱨᱮᱱ᱾ 30 ᱵᱚᱪᱷᱚᱨ ᱵᱚᱭᱚᱥᱮ ᱢᱚᱦᱟᱵᱤᱨ ᱯᱨᱚᱛᱷᱚᱢ ᱥᱚᱝᱥᱟᱨ ᱮ ᱛᱮᱠ ᱞᱮᱫᱟ, ᱢᱟᱱᱮ ᱚᱲᱟᱜ ᱠᱷᱚᱱᱮ ᱚᱰᱚᱠ ᱞᱮᱱᱟ 30 ᱵᱚᱪᱷᱚᱨ ᱵᱚᱭᱚᱥᱮ᱾ ᱟᱨ 13 ᱢᱟᱥ ᱫᱷᱚᱨᱮ ᱱᱤᱨᱚᱵᱤᱪᱪᱷᱤᱱᱱᱚ ᱠᱨᱤᱪᱪᱷᱚ ᱥᱟᱫᱷᱚᱱ ᱳ ᱛᱚᱯᱚᱥᱭᱟ ᱠᱚᱨᱮᱱ᱾ 13 ᱢᱟᱥ ᱫᱷᱚᱨᱮ, 13 ᱢᱟᱥ ᱫᱷᱚᱨᱮ ᱱᱤᱨᱚᱵᱤᱪᱪᱷᱤᱱᱱᱚ ᱠᱨᱤᱪᱪᱷᱚ ᱥᱟᱫᱷᱚᱱ ᱳ ᱛᱚᱯᱚᱥᱭᱟ ᱠᱚᱨᱮᱱ᱾ ᱢᱟᱱᱮ 30 ᱵᱚᱪᱷᱚᱨ ᱵᱚᱭᱚᱥᱮ ᱚᱲᱟᱜ ᱠᱷᱚᱱᱮ ᱚᱰᱚᱠ ᱞᱮᱱᱟ ᱟᱨ 13 ᱢᱟᱥ ᱫᱷᱚᱨᱮ ᱩᱱᱤ ᱛᱚᱯᱚᱥᱭᱟ ᱞᱮᱫᱟᱭ᱾ ᱛᱟᱨᱯᱚᱨᱮ তিনি প্রথম 6 বছর, তিনি প্রথম 6 বছর আজীবক সম্প্রদায়ের প্রতিষ্ঠাতা গোশালের সঙ্গে ঘুরে বেড়ান। এবং গোসল নামক সন্ন্যাসীর কাছেই প্রথম সন্ন্যাস গ্রহণ করেন। ᱩᱱᱤ ᱡᱚᱠᱷᱚᱱ ᱚᱲᱟᱜ ᱠᱷᱚᱱᱮ ᱚᱰᱚᱠ ᱞᱮᱱᱟ, ᱛᱟᱨᱯᱚᱨᱮ ᱚᱱᱟ ᱯᱨᱚᱛᱷᱚᱢ 6 ᱵᱚᱪᱷᱚᱨ, ᱯᱨᱚᱛᱷᱚᱢ 6 ᱵᱚᱪᱷᱚᱨ ᱫᱚ ᱟᱡᱤᱵᱚᱠ ᱥᱚᱢᱯᱨᱚᱫᱟᱭ ᱨᱮ, ᱱᱤᱛ ᱦᱚᱸ ᱚᱸᱰᱮᱧ ᱦᱟᱭᱞᱟᱭᱤᱴ ᱠᱟᱫᱟ, ᱟᱡᱤᱵᱚᱠ ᱥᱚᱢᱯᱨᱚᱫᱟᱭ ᱯᱨᱚᱛᱤᱥᱴᱷᱟᱛᱟ ᱜᱳᱥᱚᱞ, ᱩᱱᱤ ᱥᱟᱶᱛᱮᱭ ᱟᱹᱪᱩᱨ ᱞᱮᱱᱟ, ᱩᱱᱤ ᱥᱟᱶᱛᱮᱭ ᱫᱟᱬᱟ ᱞᱮᱫᱟ᱾ ᱟᱨ ᱩᱱᱤ ᱜᱳᱥᱚᱞ ᱱᱟᱢᱚᱠ ᱥᱚᱱᱱᱟᱥᱤ, ᱢᱟᱱᱮ ᱜᱳᱥᱚᱞ ᱧᱩᱛᱩᱢᱟᱱ ᱢᱤᱫᱴᱮᱱ ᱥᱚᱱᱱᱟᱥᱤ, ᱡᱟᱦᱟᱸ ᱫᱚ ᱩᱱᱤ ᱫᱚ ᱩᱱᱤ ᱥᱟᱶ ᱛᱮᱜᱮ ᱫᱟᱬᱟ ᱠᱟᱛᱮ ᱩᱱᱤ ᱥᱚᱱᱱᱟᱥ ᱮ ᱜᱨᱚᱦᱚᱱ ᱞᱮᱫᱟ᱾ ᱢᱟᱱᱮ ᱡᱚᱛᱚ ᱨᱮᱱ ᱜᱮ ᱢᱤᱫᱴᱮᱱ ᱜᱩᱨᱩ ᱫᱚᱠᱚ ᱛᱟᱦᱮᱱ ᱜᱮᱭᱟ᱾ ᱛᱟᱦᱞᱮ ᱱᱩᱭ ᱢᱚᱦᱟᱵᱤᱨ ᱨᱮᱱ ᱜᱩᱨᱩ ᱫᱚᱭ ᱛᱟᱦᱮᱸ ᱠᱟᱱᱟ ᱜᱳᱥᱚᱞ᱾ ᱟᱨ 42 ᱵᱚᱪᱷᱚᱨ ᱵᱚᱭᱮᱥᱮ ᱚᱢᱵᱤᱠᱟ ᱜᱨᱟᱢᱮ, ᱡᱟᱦᱟᱸ ᱥᱮ ᱡᱟᱢᱵᱤᱠᱟ ᱜᱨᱟᱢᱮ ᱨᱤᱡᱩᱯᱟᱞᱤᱠᱟ একটি শাল গাছের তলায় কঠোর তপস্যার পর কৈবল্য বা দিব্যজ্ঞান লাভ করেন। ᱢᱟᱱᱮ 42 ᱵᱚᱪᱷᱚᱨ ᱵᱚᱭᱮᱥᱮ ᱡᱟᱢᱵᱤᱠᱟ ᱜᱨᱟᱢᱮ ᱨᱤᱡᱩᱯᱟᱞᱤᱠᱟ ᱱᱚᱫᱤᱨ ᱛᱤᱨᱮ᱾ ᱡᱟᱦᱟᱸ ᱡᱟᱦᱟᱸᱴᱟᱜ ᱤᱧ ᱦᱟᱭᱞᱟᱭᱤᱴ ᱠᱟᱫᱟ ᱚᱱᱟ ᱫᱚ ᱠᱷᱩᱵ ᱤᱢᱯᱚᱨᱴᱮᱱᱴ᱾ ᱡᱟᱢᱵᱤᱠᱟ ᱜᱨᱟᱢ ᱡᱩᱫᱤ ᱢᱮᱱᱠᱷᱟᱱ ᱚᱠᱟᱨᱮ ᱥᱮ ᱠᱳᱱ ᱱᱚᱫᱤ, ᱨᱤᱡᱩᱯᱟᱞᱤᱠᱟ ᱱᱚᱫᱤ ᱛᱤᱨᱮ᱾ ᱠᱚᱥᱪᱮᱱ ᱱᱚᱣᱟ ᱦᱤᱡᱩᱜᱼᱟ, ᱢᱚᱦᱟᱵᱤᱨ ᱠᱳᱱ ᱱᱚᱫᱤ ᱛᱤᱨᱮ ᱠᱳᱭᱵᱚᱞᱞᱚ ᱵᱟ ᱫᱤᱵᱵᱚᱜᱮᱱ ᱞᱟᱵᱷ ᱠᱚᱨᱮᱱ? ᱛᱟᱦᱞᱮ ᱨᱤᱡᱩᱯᱟᱞᱤᱠᱟ ᱱᱚᱫᱤ ᱛᱤᱨᱮ ᱦᱩᱭᱩᱜᱼᱟ᱾ ᱡᱩᱫᱤ ᱟᱵᱟᱨ ᱠᱚ ᱞᱟᱹᱭᱟ ᱠᱳᱱ ᱜᱟᱪᱷᱮᱨ ᱛᱚᱞᱟᱭ, ᱱᱚᱰᱮ ᱵᱚᱱ ᱧᱮᱞ ᱧᱟᱢᱮᱫ ᱜᱮᱭᱟ ᱥᱟᱞ ᱜᱟᱪᱷᱮᱨ ᱛᱚᱞᱟᱭ᱾ ᱟᱨᱦᱚᱸ ᱛᱤᱱᱤ, ᱢᱟᱱᱮ ᱠᱳᱭᱵᱚᱞᱞᱚ ᱵᱟ ᱫᱤᱵᱵᱚᱜᱮᱱ ᱞᱟᱵᱷ ᱠᱚᱨᱮᱱ, ᱢᱟᱱᱮ ᱩᱱᱤ ᱥᱚᱱᱱᱟᱥᱤ ᱡᱟᱦᱟᱸ ᱛᱚᱯᱚᱥᱥᱟᱭ ᱠᱚᱨᱟᱣ ᱞᱮᱫᱟ, ᱚᱸᱰᱮ ᱠᱷᱚᱱ ᱚᱱᱟ ᱢᱩᱠᱛᱤᱭ ᱧᱟᱢ ᱞᱮᱫᱟ, ᱡᱮ ᱩᱱᱤ ᱚᱱᱟ ᱠᱟᱹᱢᱤ ᱯᱩᱨᱟᱹᱣ ᱞᱮᱱ ᱛᱟᱭᱟ, ᱡᱟᱦᱟᱸ ᱞᱟᱹᱜᱤᱫ ᱛᱮ ᱠᱳᱥᱚᱞ, ᱢᱚᱜᱚᱫᱷ, ᱠᱳᱥᱚᱞ ᱧᱩᱛᱩᱢᱟᱱ ᱢᱤᱫᱴᱮᱱ ᱡᱟᱭᱜᱟ, ᱢᱚᱜᱚᱫᱷ ᱧᱩᱛᱩᱢ ᱢᱤᱫᱴᱮᱱ, ᱪᱚᱢᱯᱟ, ᱱᱚᱣᱟ ᱠᱚ ᱫᱷᱚᱨᱚᱢᱮ ᱯᱨᱚᱪᱟᱨ ᱞᱮᱫᱟ᱾ ᱫᱷᱚᱨᱚᱢᱮ ᱯᱨᱚᱪᱟᱨ ᱞᱮᱫᱟ ᱡᱚᱭᱱᱚ ᱫᱷᱚᱨᱢᱚ᱾ ᱟᱨ ᱛᱟᱨᱯᱚᱨᱮ ᱯᱚᱭᱮᱱᱴ ᱧᱮᱞ ᱯᱮ, ᱪᱚᱱᱫᱨᱚᱜᱩᱯᱛᱚ ᱢᱳᱨᱡᱚ, ᱠᱚᱞᱤᱝᱜᱚᱨᱟᱡᱽ ᱠᱷᱟᱨᱵᱤᱞ, ᱨᱟᱡᱟ ᱵᱤᱵᱷᱤᱱᱱᱚ ᱫᱷᱚᱨᱢᱚ ᱪᱚᱱᱫᱨᱚᱜᱩᱯᱛᱚ ᱢᱚᱨᱡᱚ, ᱪᱚᱱᱫᱨᱚᱜᱩᱯᱛᱚ ᱢᱚᱨᱡᱚ ᱱᱩᱭ ᱠᱷᱩᱵ ᱤᱢᱯᱚᱨᱴᱮᱱᱴ ᱜᱮᱭᱟᱭ᱾ ᱠᱚᱞᱤᱝᱜᱚ ᱨᱟᱡᱽ ᱠᱷᱟᱨᱵᱮᱞ ᱟᱨ ᱨᱟᱥᱴᱨᱚᱠᱩᱴ ᱨᱟᱡᱟᱨᱟ ᱡᱚᱭᱱᱚ ᱫᱷᱚᱨᱢᱮᱨ ᱯᱨᱤᱥᱴᱷᱚᱯᱳষᱚᱠᱚᱛᱟ ᱠᱚᱨᱮᱱ᱾ ᱡᱚᱭᱱᱚ ᱫᱷᱚᱨᱢᱮ ᱯᱨᱟণী হত্যা ᱟᱨ ᱪᱟᱥ ᱠᱚᱨᱟᱨ ᱥᱚᱢᱚᱭ ᱢᱟᱱᱮ ᱡᱚᱭᱱᱚ ᱫᱷᱚᱨᱢᱚ ᱨᱮᱱᱟᱜ ᱢᱤᱫᱴᱮᱱ ᱱᱚᱣᱟ ᱫᱚ ᱛᱟᱦᱮᱸ ᱠᱟᱱᱟ᱾ ᱩᱱᱠᱩ ᱫᱚ ᱱᱚᱜᱼᱚᱭ ᱱᱚᱰᱮ ᱯᱨᱟণী ᱦᱚᱛᱛᱟ ᱱᱤᱥᱤᱫᱽᱫᱷᱚ ᱪᱷᱤᱞᱚ, ᱢᱟᱱᱮ ᱡᱟᱦᱟᱱ ᱯᱨᱟᱱ ᱜᱮ ᱜᱚᱡ ᱫᱚ ᱵᱟᱠᱚ ᱧᱟᱢᱮᱫ ᱛᱟᱦᱮᱱᱟ, ᱡᱟᱦᱟᱱ ᱠᱚ ᱡᱤᱭᱟᱹᱞᱤ ᱜᱮ᱾ ᱟᱫᱚ ᱚᱱᱟ ᱦᱚᱛᱮᱡ ᱛᱮ ᱡᱟᱦᱟᱸᱭ ᱫᱚ ᱱᱚᱣᱟ ᱪᱟᱥᱵᱟᱥ ᱥᱟᱶᱛᱮ ᱡᱚᱯᱲᱟᱣ ᱠᱚ ᱛᱟᱦᱮᱸ ᱠᱟᱱᱟ, ᱩᱱᱠᱩ ᱫᱚ ᱚᱱᱟ ᱫᱷᱚᱨᱢᱚ ᱫᱚ ᱵᱟᱠᱚ ᱜᱨᱚᱦᱚᱱ ᱟᱠᱟᱫᱟ᱾ ᱚᱱᱟ ᱫᱷᱚᱨᱢᱚ ᱫᱚ ᱛᱟᱦᱞᱮ ᱚᱠᱚᱭ ᱚᱠᱚᱭ ᱠᱚ ᱜᱨᱚᱦᱚᱱ ᱟᱠᱟᱫᱟ? ᱚᱱᱟ ᱫᱚ ᱵᱚᱱᱤᱠ, ᱡᱟᱦᱟᱸ ᱫᱚ ᱵᱮᱵᱽᱥᱟ ᱵᱟᱹᱱᱤᱡᱽ ᱠᱚ ᱠᱚᱨᱟᱣᱮᱫ ᱛᱟᱦᱮᱱᱟ, ᱦᱳᱭ ᱱᱩᱠᱩ᱾ ᱟᱨ ᱢᱚᱦᱟᱵᱤᱨᱮᱨ ᱯᱨᱚᱛᱷᱚᱢ ᱥᱤᱥᱥᱚ ᱪᱷᱤᱞᱮᱱ ᱡᱚᱭᱢᱤᱞᱤ᱾ ᱢᱚᱦᱟᱵᱤᱨᱮᱨ ᱯᱨᱚᱛᱷᱚᱢ ᱥᱤᱥᱥᱚ ᱫᱚ ᱚᱠᱚᱭ ᱛᱟᱦᱮᱸ ᱠᱟᱱᱟ? ᱡᱟᱢᱤᱞᱤ ᱥᱮ ᱡᱚᱭᱢᱤᱞᱤ᱾ ᱩᱱᱤ ᱫᱚ ᱚᱠᱚᱭ ᱛᱟᱦᱮᱸ ᱠᱟᱱᱟ? ᱩᱱᱤ ᱫᱚ ᱟᱡ ᱨᱮᱱ ᱠᱩᱲᱤ ᱜᱤᱫᱽᱨᱟᱹ ᱨᱮᱱ ᱡᱟᱢᱟᱭ ᱜᱮ ᱛᱟᱦᱮᱸ ᱠᱟᱱᱟ᱾ ᱛᱟᱦᱞᱮ ᱢᱚᱦᱟᱵᱤᱨ ᱨᱮᱱ ᱠᱩᱲᱤ ᱜᱤᱫᱽᱨᱟᱹᱣᱟᱜ ᱧᱩᱛᱩᱢ ᱫᱚ ᱪᱮᱫ? ᱯᱨᱤᱭᱚᱫᱚᱨᱥᱚᱱᱟ ᱵᱟ ᱚᱱᱩᱡᱟ? ᱵᱟᱝ, ᱡᱟᱢᱤᱞᱤ᱾ ᱩᱱᱤ ᱨᱮᱱ ᱡᱟᱢᱟᱭ᱾ ᱩᱱᱤ ᱨᱮᱱ ᱡᱟᱢᱟᱭ ᱜᱮ ᱛᱟᱦᱮᱸ ᱠᱟᱱᱟ ᱡᱟᱢᱤᱞᱤ ᱫᱚ᱾ ᱯᱚᱧᱪᱚ ᱢᱚᱦᱟᱯᱚᱫ ᱫᱚ ᱛᱟᱦᱞᱮ 1 ᱱᱚᱢᱵᱚᱨ ᱨᱮᱫᱚ ᱵᱚᱱ ᱧᱮᱞᱟ ᱚᱦᱤᱝᱥᱟ, 2 ᱱᱚᱢᱵᱚᱨ ᱫᱚ ᱦᱩᱭᱩᱜ ᱠᱟᱱᱟ ᱥᱚᱛᱭᱚᱵᱟᱫᱤᱛᱟ, ᱚᱦᱤᱝᱥᱟ, ᱥᱚᱛᱭᱚᱵᱟᱫᱤᱛᱟ, ᱚᱪᱳᱨᱡᱚ ᱟᱨ ᱚᱯᱚᱨᱤᱜᱨᱚᱦᱚ ᱟᱨ ᱵᱨᱚᱦᱢᱚᱪᱚᱨᱡᱚ᱾ ᱱᱚᱣᱟ ᱚᱦᱤᱝᱥᱟ, ᱥᱚᱛᱭᱚᱵᱟᱫᱤᱛᱟ, ᱚᱪᱳᱨᱡᱚ, ᱚᱯᱚᱨᱤᱜᱨᱚᱦᱚ, ᱱᱚᱣᱟ ᱯᱨᱚᱛᱷᱚᱢ ᱪᱟᱨᱴᱤ ᱱᱤᱛᱤᱨ ᱯᱨᱚᱵᱚᱨᱛᱚᱠ, ᱱᱚᱣᱟ ᱫᱚ ᱯᱟᱨᱥᱚᱱᱟᱛᱷ ᱱᱚᱣᱟ ᱱᱤᱛᱤ ᱫᱚᱭ ᱠᱚᱨᱟᱣ ᱞᱮᱫᱟ᱾ ᱟᱨ ᱱᱚᱣᱟ ᱱᱤᱛᱤ ᱢᱟᱱᱮ ᱯᱩᱱᱭᱟ ᱛᱟᱦᱮᱸ ᱠᱟᱱᱟ ᱥᱮ, ᱚᱦᱤᱝᱥᱟ, ᱥᱚᱛᱭᱚᱵᱟᱫᱤᱛᱟ, ᱚᱪᱳᱨᱡᱚ, ᱚᱯᱚᱨᱤᱜᱨᱚᱦᱚ᱾ ᱱᱚᱣᱟ ᱯᱩᱱᱭᱟ ᱛᱟᱦᱮᱸ ᱠᱟᱱᱛᱮ ᱱᱚᱣᱟ ᱱᱤᱛᱤ ᱫᱚᱠᱚ ᱢᱮᱛᱟᱜ ᱠᱟᱱ ᱛᱟᱦᱮᱱᱟ ᱪᱚᱛᱩᱨᱡᱟᱢ᱾ ᱚᱱᱟ ᱯᱚᱨᱮᱛᱮ ᱱᱚᱣᱟ ᱵᱨᱚᱦᱢᱚᱪᱚᱨᱡᱚ ᱫᱚ ᱯᱚᱨᱮᱛᱮ ᱦᱮᱡ ᱟᱠᱟᱱᱟ, ᱡᱟᱦᱟᱸ ᱫᱚ ᱵᱨᱚᱦᱢᱚᱪᱚᱨᱡᱚ, ᱢᱟᱱᱮ ᱱᱚᱣᱟ ᱚᱦᱤᱝᱥᱟ, ᱥᱚᱛᱭᱚᱵᱟᱫᱤᱛᱟ, ᱱᱚᱣᱟ ᱪᱚᱛᱩᱨᱡᱟᱢ ᱥᱟᱶᱛᱮ ᱡᱟᱦᱟᱸ ᱫᱚ ᱵᱨᱚᱦᱢᱚᱪᱚᱨᱡᱚ ᱡᱳᱜᱽ ᱟᱠᱟᱱᱟ, ᱢᱟᱱᱮ ᱯᱩᱱᱭᱟ ᱠᱷᱚᱱ ᱢᱚᱬᱮ ᱜᱚᱴᱮᱡ ᱦᱩᱭᱱᱟ᱾ ᱚᱱᱟ ᱦᱚᱛᱮᱡ ᱛᱮ ᱱᱚᱣᱟ ᱫᱚ ᱯᱚᱧᱪᱚ ᱢᱚᱦᱟᱵᱨᱚᱛᱚ᱾ ᱟᱨ ᱢᱩᱪᱟᱹᱫ ᱨᱮᱱᱟᱜ ᱡᱟᱦᱟᱸ ᱵᱨᱚᱦᱢᱚᱪᱚᱨᱡᱚ, ᱚᱱᱟ ᱱᱤᱛᱤ ᱫᱚᱭ ᱥᱚᱝᱡᱳᱡᱚᱱ ᱞᱮᱫᱟ ᱚᱠᱚᱭ? ᱢᱚᱦᱟᱵᱤᱨ᱾ ᱢᱚᱦᱟᱵᱤᱨ ᱜᱚᱢᱠᱮ᱾ ᱛᱟᱦᱞᱮ ᱠᱚᱥᱪᱮᱱ ᱱᱚᱝᱠᱟ ᱦᱩᱭ ᱫᱟᱲᱮᱭᱟᱜᱼᱟ ᱡᱮ ᱪᱚᱛᱩᱨᱡᱟᱢ ᱨᱮᱫᱚ ᱚᱠᱟ ᱚᱠᱟ ᱠᱚ ᱯᱟᱲᱟᱜ ᱠᱟᱱᱟ? ᱱᱮᱛᱟᱨ ᱠᱚᱥᱪᱮᱱ ᱨᱮᱱᱟᱜ ᱫᱷᱚᱨᱚᱱ ᱱᱚᱝᱠᱟ ᱜᱮ, ᱡᱮ কোনটি চতুর্যামের অংশ নয়? চতুর্যামের অংশ নয় ᱢᱟᱱᱮ ᱱᱚᱣᱟ ᱚᱦᱤᱝᱥᱟ, ᱥᱚᱛᱭᱚᱵᱟᱫᱤᱛᱟ, ᱚᱪᱚᱨᱡᱚ ᱠᱚ ᱮᱢᱟᱜ ᱜᱮ, ᱛᱟᱨᱯᱚᱨ ᱚᱯᱚᱨᱤᱜᱨᱚᱦᱚ ᱵᱟᱫ ᱠᱟᱛᱮ ᱚᱸᱰᱮ ᱫᱚ ᱵᱨᱚᱦᱢᱚᱪᱚᱨᱡᱚ ᱠᱚ ᱚᱯᱥᱮᱱ ᱨᱮᱠᱚ ᱮᱢᱟᱜᱼᱟ᱾ ᱠᱤᱱᱛᱩ ᱵᱨᱚᱦᱢᱚᱪᱚᱨᱡᱚ ᱫᱚ ᱮᱠᱪᱩᱭᱮᱞᱤ ᱪᱚᱛᱩᱨᱡᱟᱢ ᱫᱚ ᱵᱟᱝ ᱠᱟᱱᱟ, ᱦᱮᱸ ᱥᱮ? ᱵᱨᱚᱦᱢᱚᱪᱚᱨᱡᱚ ᱫᱚ ᱦᱩᱭᱩᱜ ᱠᱟᱱᱟ ᱯᱚᱧᱪᱚ ᱢᱚᱦᱟᱵᱨᱚᱛᱚ ᱨᱮᱱᱟᱜ ᱚᱝᱥᱚ, ᱢᱤᱫᱴᱮᱱ ᱯᱟᱨᱴ᱾ ᱯᱚᱧᱪᱚ ᱢᱚᱦᱟᱵᱨᱚᱛᱚ ᱨᱮᱫᱚ ᱪᱮᱫ ᱪᱮᱫ ᱢᱮᱱᱟᱜᱼᱟ, ᱱᱚᱣᱟ ᱫᱚ ᱫᱤᱥᱟᱹ ᱫᱚᱦᱚ ᱠᱟᱜ ᱯᱮ᱾ ᱚᱦᱤᱝᱥᱟ, ᱥᱚᱛᱭᱚᱵᱟᱫᱤᱛᱟ, ᱚᱪᱚᱨᱡᱚ, ᱚᱯᱚᱨᱤᱜᱨᱚᱦᱚ, ᱵᱨᱚᱦᱢᱚᱪᱚᱨᱡᱚ᱾ ᱟᱨ ᱞᱟᱛᱟᱨ ᱨᱮ ᱟᱨᱚ ᱵᱚᱱ ᱧᱮᱞᱟ ᱛᱨᱤᱨᱚᱛᱱᱚ᱾ ᱛᱨᱤᱨᱚᱛᱱᱚ ᱫᱚ ᱚᱠᱟ ᱚᱠᱟ? ᱥᱚᱛ ᱵᱤᱥᱥᱟᱥ, ᱥᱚᱛ ᱜᱮᱭᱟᱱ ᱟᱨ ᱥᱚᱛ ᱟᱪᱚᱨᱚᱱ᱾ মানে ত্রিরত্ন এর মাধ্যমে সিদ্ধশিলা বা আত্মার মুক্তি পাওয়া যায়। ᱟᱛᱢᱟ ᱨᱮᱱᱟᱜ ᱢᱩᱠᱛᱤ ᱠᱚ ᱧᱟᱢᱮᱫ ᱛᱟᱦᱮᱱᱟ᱾ ᱱᱚᱣᱟ ᱢᱤᱫᱴᱮᱱ ᱥᱚᱛ ᱵᱤᱥᱥᱟᱥ, ᱥᱚᱛ ᱜᱮᱭᱟᱱ, ᱥᱚᱛ ᱟᱪᱚᱨᱚᱱ ᱛᱟᱦᱮᱸ ᱠᱟᱱ ᱛᱟᱠᱚᱣᱟ ᱚᱱᱟ ᱫᱷᱚᱨᱢᱚ ᱨᱮᱱᱟᱜ᱾ ᱟᱨ ᱠᱚᱥᱪᱮᱱ ᱨᱮ ᱱᱚᱝᱠᱟ ᱦᱤᱡᱩᱜᱼᱟ, কোনটি ত্রিরত্ন এর অংশ নয়? ᱟᱨ ᱚᱱᱟ নয় ᱫᱚ ᱦᱩᱭᱱᱟ, ᱟᱵᱚ ᱫᱚ ᱫᱤᱥᱟᱹ, ᱢᱟᱱᱮ ᱥᱚᱵ ᱥᱚᱢᱚᱭ ᱠᱷᱮᱭᱟᱞ ᱫᱚᱦᱚᱭ ᱦᱩᱭᱩᱜ ᱛᱟᱵᱚᱱᱟ ᱡᱮ ᱪᱮᱫ ᱠᱚᱥᱪᱮᱱ ᱮ ᱮᱢ ᱠᱟᱫᱟ᱾ ᱵᱟᱝᱠᱷᱟᱱ ᱫᱚ ᱟᱵᱚ ᱫᱚᱵᱚᱱ ᱢᱮᱱᱟ কোনটি ত্রিরত্নের অংশ। ᱯᱩᱭᱞᱩ ᱚᱯᱥᱮᱱ ᱵᱚᱱ ᱧᱟᱢ ᱠᱮᱫᱟ ᱥᱚᱛ ᱵᱤᱥᱥᱟᱥ, ᱥᱚᱛ ᱵᱤᱥᱥᱟᱥ ᱵᱚᱱ ᱫᱟᱜ ᱜᱚᱫᱟ᱾ ᱠᱤᱱᱛᱩ ᱢᱩᱪᱟᱹᱫ ᱨᱮ নয়, ᱚᱱᱮ ᱚᱱᱟᱜᱮ ᱠᱷᱮᱭᱟᱞ ᱵᱟᱝ ᱛᱟᱦᱮᱱᱟ ᱯᱚᱨᱤᱠᱠᱷᱟ ᱥᱚᱢᱚᱭ᱾ ᱵᱟᱨ ᱵᱟᱨ ᱯᱟᱲᱦᱟᱣ ᱠᱟᱛᱮ ᱚᱱᱟ ᱵᱟᱢ ᱯᱟᱲᱦᱟᱣ ᱧᱟᱢ ᱫᱟᱲᱮᱭᱟᱜᱼᱟ, ᱪᱮᱫ ᱮ ᱞᱟᱹᱭ ᱞᱮᱫᱟ᱾ ᱛᱟᱭᱱᱚᱢ ᱛᱮᱢ ᱫᱟᱜᱟ ᱜᱮ, ᱛᱚᱠᱷᱚᱱ ᱟᱨᱮᱢ ᱯᱟᱲᱦᱟᱣ ᱧᱟᱢ ᱠᱮᱫ ᱛᱨᱤᱨᱚᱛᱱᱮᱨ ᱚᱝᱥᱚ ᱱᱚᱭ, ᱡᱮ নয় ᱢᱮᱱᱟᱜᱼᱟ ᱢᱩᱪᱟᱹᱫ ᱨᱮ᱾ ᱟᱨ ᱯᱚᱧᱪᱚ ᱢᱚᱦᱟᱵᱨᱚᱛᱚ ᱨᱮᱦᱚᱸ ᱚᱱᱠᱟ ᱜᱮ ᱠᱚᱥᱪᱮᱱ ᱫᱚ ᱱᱮᱛᱟᱨ ᱫᱚ ᱱᱚᱝᱠᱟ ᱵᱷᱟᱵ ᱛᱮᱜᱮ ᱦᱤᱡᱩᱜ ᱠᱟᱱᱟ, কোনটি মহাব্রতের অংশ নয়, ᱥᱮ কোনটি পঞ্চ মহাব্রতের অংশ, ᱚᱯᱥᱮᱱ ᱚᱱᱠᱟ ᱜᱮ ᱛᱟᱦᱮᱱᱟ᱾ ᱠᱤᱝᱵᱟ ᱥᱮ ᱞᱮᱠᱟ ᱛᱟᱦᱮᱱᱟ᱾ ᱪᱟᱛᱩᱨᱡᱟᱢᱟ ᱥᱮ ᱢᱤᱫ ᱛᱮᱫᱚ ᱦᱩᱭᱩᱜ ᱠᱟᱱᱟ ᱚᱯᱚᱨᱤᱜᱨᱚᱦᱚ᱾ ᱦᱩᱭᱱᱟ ᱯᱚᱨ ᱯᱚᱨ ᱱᱚᱣᱟ ᱫᱤᱥᱟᱹ ᱫᱚᱦᱚ ᱠᱟᱜ ᱯᱮ, ᱚᱦᱤᱝᱥᱟ, ᱥᱚᱛᱭᱚᱵᱟᱫᱤᱛᱟ, ᱚᱪᱚᱨᱡᱚ, ᱚᱯᱚᱨᱤᱜᱨᱚᱦᱚ, ᱵᱨᱚᱦᱢᱚᱪᱚᱨᱡᱚ᱾ ᱯᱨᱚᱛᱷᱚᱢ ᱯᱚᱱᱭᱟ ᱫᱚ ᱦᱩᱭᱩᱜ ᱠᱟᱱᱟ ᱪᱚᱛᱩᱨᱡᱟᱢ, ᱟᱨ ᱢᱩᱪᱟᱹᱫ ᱨᱤᱱᱤᱡ ᱫᱚ ᱦᱩᱭᱩᱜ ᱠᱟᱱᱟ, ᱢᱟᱱᱮ ᱱᱚᱣᱟ ᱯᱚᱱᱭᱟ ᱥᱟᱶᱛᱮ ᱢᱩᱪᱟᱹᱫ ᱨᱤᱱᱤᱡ, ᱚᱱᱟ ᱫᱚ ᱦᱩᱭᱩᱜ ᱠᱟᱱᱟ ᱯᱚᱧᱪᱚ ᱢᱚᱦᱟᱵᱨᱚᱛᱚ᱾ ᱟᱨ ᱛᱨᱤᱨᱚᱛᱱᱚ ᱫᱚ ᱥᱚᱛ ᱵᱤᱥᱥᱟᱥ, ᱥᱚᱛ ᱜᱮᱭᱟᱱ, ᱥᱚᱛ ᱟᱪᱚᱨᱚᱱ᱾ ᱱᱚᱰᱮ ᱫᱷᱟᱹᱵᱤᱡ ᱠᱞᱤᱭᱟᱨ? ᱠᱞᱤᱭᱟᱨ ᱜᱚᱢᱠᱮ᱾ ᱛᱟᱯᱚᱨᱮ ᱫᱷᱚᱨᱢᱚ ᱜᱨᱚᱱᱛᱷᱚ᱾ ᱡᱚᱭᱱᱚ ᱫᱷᱚᱨᱢᱚ ᱜᱨᱚᱱᱛᱷᱚ ᱪᱮᱫ ᱞᱟᱹᱭ ᱯᱮᱥᱮ? ᱫᱟᱫᱚᱥ ᱚᱝᱜᱚ᱾ ᱡᱚᱭᱱᱚ ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱡᱚᱭᱱᱚ ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱫᱟᱫᱚᱥ ᱚᱝᱜᱚ᱾ ᱵᱟ ᱥᱤᱫᱽᱫᱷᱟᱱᱛᱚ᱾ ᱢᱟᱱᱮ ᱫᱟᱫᱚᱥ, ᱦᱮᱸ, ᱥᱤᱫᱽᱫᱷᱟᱱᱛᱚ, ᱥᱮ ᱱᱚᱣᱟ ᱫᱚ ᱠᱚᱞᱯᱚ ᱥᱩᱛᱨᱚ ᱦᱚᱸ ᱢᱮᱱ ᱜᱟᱱᱚᱜᱼᱟ᱾ ᱧᱮᱞ ᱞᱮᱠᱷᱟᱱ ᱵᱚᱱ ᱪᱮᱛᱟᱱ ᱨᱮᱫᱚ ᱠᱚᱞᱯᱚ ᱥᱩᱛᱨᱚ ᱜᱮᱵᱚᱱ ᱯᱟᱲᱦᱟᱣ ᱠᱟᱫᱟ, ᱡᱮ ᱵᱷᱚᱫᱨᱚᱵᱟᱦᱩ ᱨᱚᱪᱤᱛᱚ, ᱢᱟᱱᱮ ᱟᱫᱤ ᱫᱷᱚᱨᱢᱚ ᱜᱨᱚᱱᱛᱷᱚ ᱠᱟᱱᱟ, ᱢᱟᱱᱮ ᱯᱳᱭᱞᱳ ᱨᱮᱱᱟᱜ ᱫᱷᱚᱨᱢᱚ ᱜᱨᱚᱱᱛᱷᱚ᱾ ᱟᱨ ᱯᱨᱚᱫᱷᱟᱱ ᱢᱮᱱ ᱞᱮᱠᱷᱟᱱ ᱫᱚ ᱦᱩᱭᱩᱜ ᱠᱟᱱᱟ ᱱᱚᱣᱟ ᱫᱟᱫᱚᱥ ᱚᱝᱜᱚ᱾ ᱧᱮᱞ ᱯᱮ, জৈন ধর্মগ্রন্থগুলি হলো সব প্রাকৃত ভাষায় লেখা। ᱡᱚᱭᱱᱚ ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱯᱨᱟᱠᱨᱤᱛ ᱵᱷᱟᱥᱟᱛᱮ, ᱢᱟᱱᱮ ᱯᱨᱟᱠᱨᱤᱛ ᱵᱷᱟᱥᱟᱛᱮ ᱚᱞ ᱛᱟᱦᱮᱸ ᱠᱟᱱᱟ᱾ ᱟᱨ দ্বাদশ অঙ্গ মানে জৈনদের প্রধান ধর্মগ্রন্থ। ᱟᱨ ᱠᱚᱞᱯᱚᱥᱩᱛᱨᱚ ᱦᱚᱸ ᱠᱟᱱᱟ᱾ ᱠᱚᱞᱯᱚᱥᱩᱛᱨᱚ ᱫᱚ ᱪᱮᱫ? ᱟᱫᱤ ᱫᱷᱚᱨᱢᱚ ᱜᱨᱚᱱᱛᱷᱚ᱾ ᱱᱚᱰᱮ ᱵᱚᱱ ᱧᱮᱞᱟ, ভদ্রবাহু রচিত কল্পসূত্রকে জৈনদের আদি ধর্মগ্রন্থ বলা হয়। ᱛᱟᱯᱚᱨᱮ ᱧᱮᱞ ᱯᱮ, 14টি পর্বে রচিত, 14টি পর্বে রচিত এই গ্রন্থ থেকে মহাবীরের বাণী সম্পর্কে বিশদে জানা যায়। ᱢᱟᱱᱮ ᱯᱩᱭᱞᱟᱹ ᱫᱷᱚᱨᱢᱚ ᱜᱨᱚᱱᱛᱷᱚ ᱫᱚ, ᱢᱟᱱᱮ ᱟᱫᱤ ᱫᱷᱚᱨᱢᱚ ᱜᱨᱚᱱᱛᱷᱚ ᱫᱚ ᱛᱟᱦᱮᱸ ᱠᱟᱱ ᱛᱟᱠᱚ ᱠᱚᱞᱯᱚ ᱥᱩᱛᱨᱚ᱾ ᱚᱱᱟ ᱨᱮᱱᱟᱜ 14ᱴᱤ ᱯᱚᱨᱵᱚ ᱛᱟᱦᱮᱸ ᱠᱟᱱᱟ᱾ ᱚᱱᱟ 14ᱴᱤ ᱯᱚᱨᱵᱚ, ᱢᱟᱱᱮ 14ᱴᱤ ᱯᱚᱨᱵᱚ ᱢᱟᱱᱮ ᱵᱷᱟᱜᱽ ᱛᱟᱦᱮᱸ ᱠᱟᱱᱟ᱾ 14ᱴᱤ ᱯᱚᱨᱵᱚ ᱫᱚ ᱦᱩᱭᱩᱜ ᱠᱟᱱᱟ, মহাবীরের বাণী সম্পর্কে, ᱢᱟᱱᱮ ᱵᱤᱥᱚᱫ, ᱢᱟᱱᱮ মহাবীরের বাণী সম্পর্কে বিশদে জানা যায়, ᱢᱟᱱᱮ ᱢᱚᱦᱟᱵᱤᱨᱟᱜ ᱵᱟᱬᱤ ᱥᱚᱢᱯᱚᱨᱠᱮ ᱵᱟᱲᱟᱭ ᱧᱟᱢᱚᱜ ᱠᱟᱱ ᱛᱟᱦᱮᱱᱟ ᱚᱱᱟ 14ᱴᱤ ᱯᱚᱨᱵᱚ ᱨᱮ᱾ ᱟᱨ ᱡᱚᱠᱷᱚᱱ ᱡᱚᱭᱱᱚ ᱥᱚᱝᱜᱤᱛᱤ ᱥᱮ ᱡᱚᱭᱱᱚ ᱟᱱᱫᱳᱞᱚᱱ ᱠᱚ ᱦᱩᱭᱱᱟ, ᱛᱚᱠᱷᱚᱱ ᱡᱟᱦᱟᱸ ᱫᱚ ᱯᱨᱚᱛᱷᱚᱢ ᱡᱚᱭᱱᱚ ᱟᱱᱫᱳᱞᱚᱱ ᱦᱩᱭ ᱞᱮᱱᱟ, ᱡᱚᱭᱱᱚ ᱥᱚᱢᱢᱮᱞᱚᱱ, ᱚᱱᱟ ᱫᱚ ᱦᱩᱭ ᱞᱮᱱᱟ ᱯᱟᱴᱞᱤᱯᱩᱛᱨᱚ ᱨᱮ᱾ ᱚᱸᱰᱮ ᱚᱱᱟ ᱡᱚᱭᱱᱚ ᱫᱷᱚᱨᱢᱚ ᱥᱟᱥᱛᱨᱚ, ᱡᱟᱦᱟᱸ ᱫᱚ ᱠᱚᱞᱯᱚ ᱥᱩᱛᱨᱚ, ᱚᱱᱟ ᱨᱮᱱᱟᱜ ᱡᱟᱦᱟᱸ 14ᱴᱤ ᱯᱚᱨᱵᱚ, ᱟᱨ 14ᱴᱤ ᱯᱚᱨᱵᱚ ᱵᱟᱫ ᱠᱟᱛᱮ 12ᱴᱤ ᱯᱚᱨᱵᱚ ᱨᱮᱠᱚ ᱥᱚᱝᱠᱚᱞᱤᱛᱚ ᱠᱟᱱᱟ, ᱢᱟᱱᱮ ᱯᱟᱞᱴᱟᱣ ᱠᱮᱫᱟ ᱠᱚ, ᱵᱟᱨᱭᱟ ᱫᱚᱠᱚ ᱵᱟᱫ ᱠᱮᱫᱟ᱾ ᱛᱟᱦᱞᱮ 12ᱴᱤ ᱦᱩᱭᱱᱟ, 14 ᱠᱷᱚᱱ ᱵᱟᱨᱭᱟ ᱠᱚ ᱵᱟᱫ ᱞᱮᱠᱷᱟᱱ 12ᱴᱤ ᱦᱩᱭᱱᱟ᱾ ᱛᱟᱦᱞᱮ ᱚᱱᱟ 12ᱴᱤ ᱥᱚᱝᱠᱚᱞᱤᱛᱚ ᱡᱟᱦᱟᱸ ᱚᱝᱜᱚ ᱛᱟᱦᱮᱸ ᱠᱟᱱᱟ, ᱡᱟᱦᱟᱸ ᱯᱚᱨᱵᱚ ᱛᱟᱦᱮᱸ ᱠᱟᱱᱟ, ᱦᱳᱭ ᱚᱱᱟ ᱜᱮᱠᱚ ᱢᱮᱛᱟᱜ ᱠᱟᱱ ᱛᱟᱦᱮᱱᱟ ᱫᱟᱫᱚᱥ ᱚᱝᱜᱚ᱾ ᱟᱯᱮ পাটলিপুত্রে রচিত প্রথম জৈন সংগীতিতে জৈন ধর্মশাস্ত্রকে 14টির পরিবর্তে 12টি অঙ্গতে, 14টির পরিবর্তে 12টি অঙ্গতে সংকলিত করা হয়। এইগুলিকে দ্বাদশ অঙ্গ বলা হয়। ᱛᱟᱯᱚᱨᱮ ᱪᱟᱞᱟᱜ ᱵᱚᱱ ᱡᱚᱭᱱᱚ ᱥᱚᱢᱢᱮᱞᱚᱱ᱾ ᱡᱚᱭᱱᱚ ᱥᱚᱢᱢᱮᱞᱚᱱ ᱦᱚᱸ ᱦᱩᱭ ᱞᱮᱱᱟ, ᱛᱟᱯᱚᱨᱮ ᱦᱟᱱᱛᱮ ᱵᱩᱫᱽᱫᱷᱚ ᱥᱚᱢᱢᱮᱞᱚᱱ ᱦᱚᱸ ᱦᱩᱭ ᱠᱟᱱᱟ᱾ ᱡᱚᱭᱱᱚ ᱥᱚᱢᱢᱮᱞᱚᱱ ᱫᱚ ᱢᱟᱱᱮ ᱵᱟᱨᱭᱟ ᱡᱚᱭᱱᱚ ᱥᱚᱢᱢᱮᱞᱚᱱ ᱦᱩᱭ ᱞᱮᱱᱟ᱾ ᱢᱤᱫᱴᱟᱝ ᱫᱚ ᱯᱨᱚᱛᱷᱚᱢ ᱡᱚᱭᱱᱚ ᱥᱚᱢᱢᱮᱞᱚᱱ, ᱡᱟᱦᱟᱸ ᱫᱚ 300 BC ᱨᱮ ᱥᱮ 300 ᱠᱷᱨᱤᱥᱴᱚ ᱯᱩᱨᱵᱟᱵᱫᱚ ᱨᱮ, ᱚᱱᱟ ᱫᱚ ᱦᱩᱭᱱᱟ ᱥᱛᱷᱩᱞ ᱵᱷᱚᱫᱨᱚᱭ ᱱᱮᱛᱨᱤᱛᱮ, ᱢᱟᱱᱮ ᱥᱛᱷᱩᱞ ᱵᱷᱚᱫᱨᱚᱣᱟᱜ ᱱᱮᱛᱨᱤᱛᱛᱚ ᱛᱮ ᱦᱩᱭ ᱞᱮᱱᱟ᱾ ᱚᱠᱟᱨᱮ ᱦᱩᱭ ᱞᱮᱱᱟ? ᱯᱟᱴᱞᱤᱯᱩᱛᱨᱚ᱾ ᱛᱟᱦᱞᱮ ᱱᱚᱣᱟ ᱫᱤᱥᱟᱹ ᱫᱚᱦᱚ ᱠᱟᱜ ᱯᱮ᱾ ᱯᱨᱚᱛᱷᱚᱢ ᱡᱚᱭᱱᱚ ᱥᱚᱢᱢᱮᱞᱚᱱ ᱨᱮᱱᱟᱜ ᱥᱟᱞ, ᱛᱤᱱᱟᱹᱜ ᱥᱟᱞ ᱨᱮ ᱦᱩᱭ ᱞᱮᱱᱟ, ᱥᱚᱢᱚᱭᱠᱟᱞ, ᱟᱨ ᱚᱠᱚᱭᱟᱜ ᱱᱮᱛᱨᱤᱛᱛᱚ ᱛᱮ ᱦᱩᱭ ᱞᱮᱱᱟ, ᱟᱨ ᱚᱠᱟᱨᱮ ᱦᱩᱭ ᱞᱮᱱᱟ᱾ ᱛᱟᱦᱞᱮ ᱯᱨᱚᱛᱷᱚᱢ ᱡᱚᱭᱱᱚ ᱥᱚᱢᱢᱮᱞᱚᱱ ᱛᱤᱱᱟᱹᱜ ᱥᱟᱞ ᱨᱮ ᱦᱩᱭ ᱞᱮᱱᱟ, ᱞᱟᱹᱭ ᱯᱮ? 300 BC ᱵᱮᱥ᱾ ᱦᱮᱸ, 300 BC ᱥᱮ 300 ᱠᱷᱨᱤᱥᱴᱚ ᱯᱩᱨᱵᱚ᱾ ᱞᱟᱹᱭ ᱤᱫᱤ ᱯᱮ, ᱮᱸᱰᱮᱠᱷᱟᱱ ᱫᱤᱥᱟᱹ ᱦᱚᱸ ᱛᱟᱦᱮᱱ ᱛᱟᱯᱮᱭᱟ᱾ ᱚᱠᱚᱭᱟᱜ ᱱᱮᱛᱨᱤᱛᱛᱚ ᱛᱮ ᱦᱩᱭ ᱞᱮᱱᱟ? ᱥᱛᱷᱩᱞᱵᱷᱚᱫᱨᱚ᱾ ᱥᱛᱷᱩᱞ ᱵᱷᱚᱫᱨᱚ᱾ ᱚᱠᱟᱨᱮ ᱦᱩᱭ ᱞᱮᱱᱟ? ᱯᱟᱴᱞᱤᱯᱩᱛᱨᱚ᱾ ᱯᱟᱴᱞᱤᱯᱩᱛᱨᱚ᱾ ᱱᱚᱰᱮ ᱦᱚᱸ ᱚᱞ ᱢᱮᱱᱟᱜᱼᱟ, এখানে দ্বাদশ অঙ্গ বা সিদ্ধান্ত লেখা হয় প্রাকৃত ভাষায় বা অর্ধমাগধী ভাষায়। ᱟᱨ ᱱᱚᱣᱟ ᱫᱟᱫᱚᱥ ᱚᱝᱜᱚ ᱚᱠᱟ ᱵᱷᱟᱥᱟᱛᱮ ᱨᱚᱪᱤᱛᱚ ᱞᱮᱱᱟ ᱥᱮ ᱚᱠᱟ ᱵᱷᱟᱥᱟᱛᱮ ᱚᱞ ᱛᱟᱦᱮᱸ ᱠᱟᱱᱟ, ᱚᱱᱟ ᱦᱚᱸ ᱠᱚᱥᱪᱮᱱ ᱨᱮ ᱦᱤᱡᱩᱜᱼᱟ᱾ ᱚᱱᱟ ᱫᱚ ᱦᱩᱭᱩᱜ ᱠᱟᱱᱟ ᱯᱨᱟᱠᱨᱤᱛ ᱵᱷᱟᱥᱟ ᱵᱟ ᱚᱨᱫᱷᱚᱢᱟᱜᱚᱫᱷᱤ ᱵᱷᱟᱥᱟ᱾ ᱛᱟᱨᱯᱚᱨᱮ ᱵᱚᱱ ᱧᱮᱞᱟ ᱫᱤᱛᱤᱭᱚ ᱡᱚᱭᱱᱚ ᱥᱚᱢᱢᱮᱞᱚᱱ᱾ ᱫᱤᱛᱤᱭᱚ ᱡᱚᱭᱱᱚ ᱥᱚᱢᱢᱮᱞᱚᱱ ᱫᱚ ᱦᱩᱭᱱᱟ 500 ᱠᱷᱨᱤᱥᱴᱟᱵᱫᱚ᱾ 500 খ্রিস্টাব্দ ᱨᱮ ᱦᱩᱭ ᱞᱮᱱᱟ᱾ ᱱᱚᱣᱟ ᱫᱚ দেবাদিক্য মাসুমন এর নেতৃত্বে গুজরাটের বলভীতে, ᱜᱩᱡᱽᱨᱟᱴᱮᱨ ᱵᱚᱞᱚᱵᱷᱤᱛᱮ ᱦᱩᱭ ᱞᱮᱱᱟ, ᱢᱟᱱᱮ ᱜᱩᱡᱽᱨᱟᱴ ᱨᱮᱱᱟᱜ ᱵᱚᱞᱚᱵᱷᱤ ᱧᱩᱛᱩᱢᱟᱱ ᱡᱟᱭᱜᱟ ᱨᱮ᱾ এখানে শ্বেতাম্বর ও দিগম্বর নামে দুটি ভাগে জৈনরা ভাগ হয়ে যায়। ᱱᱚᱣᱟ ᱫᱤᱛᱤᱭᱚ ᱡᱚᱭᱱᱚ ᱥᱚᱢᱢᱮᱞᱚᱱ ᱫᱚ ᱵᱟᱨᱭᱟ ᱵᱷᱟᱜᱽ ᱦᱩᱭ ᱞᱮᱱᱟ᱾ ᱢᱟᱱᱮ ᱵᱮᱥᱤᱨ ᱵᱷᱟᱜᱽ ᱱᱚᱣᱟ ᱧᱮᱞ ᱞᱮᱠᱷᱟᱱ ᱵᱚᱱ, ᱟᱵᱚᱣᱟᱜ ᱠᱚᱦᱚᱸ ᱵᱚᱱ ᱧᱮᱞᱟ, ᱱᱚᱰᱮ ᱧᱮᱞ ᱯᱮ, శ్বেతాంబర ও দিগম্বর নামে দুটি ভাগে জৈনরা ভাগ হয়ে যায়। ᱟᱵᱚᱣᱟᱜ ᱧᱮᱞ ᱯᱮ, ᱟᱵᱚᱣᱟᱜ ᱦᱚᱸ ᱚᱱᱠᱟ ᱧᱮᱞ ᱢᱮ, ᱥᱟᱹᱨᱤ ᱢᱮᱱᱟᱜᱼᱟ, ᱥᱟᱹᱨᱤ ᱫᱷᱚᱨᱢᱚ ᱢᱮᱱᱟᱜᱼᱟ, ᱥᱟᱨᱱᱟ ᱫᱷᱚᱨᱢᱚ ᱢᱮᱱᱟᱜᱼᱟ᱾ ᱦᱳᱭ, ᱚᱱᱠᱟ ᱜᱮ ᱱᱩᱠᱩ ᱦᱚᱸ ᱚᱱᱠᱟ ᱵᱷᱟᱜᱽ ᱞᱮᱱᱟ, ᱥᱮᱛᱟᱢᱵᱚᱨ ᱟᱨ ᱫᱤᱜᱚᱢᱵᱚᱨ᱾ ᱵᱮᱥᱤᱨ ᱵᱷᱟᱜᱽ ᱱᱚᱝᱠᱟ ᱵᱚᱱ ᱧᱮᱞ ᱞᱮᱠᱷᱟᱱ ᱡᱚᱭᱱᱚ ᱫᱷᱚᱨᱢᱚ ᱨᱮᱱᱟᱜ ᱦᱚᱸ ᱱᱚᱝᱠᱟ ᱥᱮᱛᱟᱢᱵᱚᱨ ᱫᱤᱜᱚᱢᱵᱚᱨ ᱵᱷᱟᱜᱽ ᱞᱮᱱᱟ᱾ ᱵᱩᱫᱽᱫᱷᱚ ᱫᱷᱚᱨᱢᱚ ᱨᱮᱱᱟᱜ ᱵᱚᱱ ᱧᱮᱞ ᱞᱮᱠᱷᱟᱱ ᱦᱤᱱᱡᱟᱱ ᱢᱚᱦᱟᱡᱟᱱ ᱵᱷᱟᱜᱽ ᱢᱮᱱᱟᱜᱼᱟ᱾ ᱦᱳᱭ, ᱱᱚᱝᱠᱟ ᱜᱮ᱾ ᱦᱮᱸ, তাহলে এখানে শ্বেতাম্বর ও দিগম্বর নামে দুটি ভাগে জৈনরা ভাগ হয়ে যায়। ᱞᱟᱛᱟᱨ ᱨᱮ ᱛᱟᱦᱞᱮ ᱵᱚᱱ ᱧᱮᱞ ᱠᱚᱣᱟ, ᱚᱠᱚᱭ ᱫᱚ ᱥᱮᱛᱟᱢᱵᱚᱨ ᱠᱚ ᱛᱟᱦᱮᱸ ᱠᱟᱱᱟ ᱟᱨ ᱚᱠᱚᱭ ᱫᱚ ᱫᱤᱜᱚᱢᱵᱚᱨ ᱠᱚ ᱛᱟᱦᱮᱸ ᱠᱟᱱᱟ᱾ ᱥᱛᱷᱩᱞ ᱵᱷᱚᱫᱨᱚ, ᱥᱛᱷᱩᱞ ᱵᱷᱚᱫᱨᱚ ᱫᱚᱭ ᱛᱟᱦᱮᱸ ᱠᱟᱱᱟ ᱥᱮᱛᱟᱢᱵᱚᱨ, ᱡᱟᱦᱟᱸ ᱫᱚ ᱯᱨᱚᱛᱷᱚᱢ ᱡᱚᱭᱱᱚ ᱥᱚᱢᱢᱮᱞᱚᱱ ᱨᱮ ᱡᱟᱦᱟᱸᱭ ᱱᱮᱛᱨᱤᱛᱛᱚᱭ ᱮᱢᱮᱫ ᱛᱟᱦᱮᱱᱟ, ᱦᱳᱭ, ᱩᱱᱤ ᱫᱚ ᱥᱮᱛᱟᱢᱵᱚᱨ ᱥᱮᱱ ᱮ ᱪᱟᱞᱟᱣ ᱮᱱᱟ, ᱟᱨ ᱢᱚᱦᱟᱵᱤᱨ ᱫᱚ ᱫᱤᱜᱚᱢᱵᱚᱨ ᱥᱮᱱ᱾ ᱟᱨ ᱯᱟᱨᱥᱚᱱᱟᱛᱷ, ᱡᱟᱦᱟᱸ ᱫᱚ 23ᱛᱚᱢᱚ ᱛᱤᱨᱛᱷᱚᱝᱠᱚᱨ ᱠᱟᱱᱟᱭ, ᱩᱱᱤ ᱫᱚ ᱟᱵᱟᱨ ᱥᱮᱛᱟᱢᱵᱚᱨ᱾ ᱟᱨ 24ᱛᱚᱢᱚ ᱛᱤᱨᱛᱷᱚᱝᱠᱚᱨ, ᱡᱟᱦᱟᱸ ᱫᱚ ᱢᱚᱦᱟᱵᱤᱨ, ᱩᱱᱤ ᱫᱚ ᱫᱤᱜᱚᱢᱵᱚᱨ᱾ ᱟᱨ ᱱᱚᱛᱮ ᱟᱵᱟᱨ ᱵᱷᱚᱫᱨᱚᱵᱟᱦᱩ, ᱡᱟᱦᱟᱸ ᱫᱚ ᱫᱤᱜᱚᱢᱵᱚᱨ᱾ ᱯᱚᱫᱽᱫᱟᱵᱚᱛᱤ ᱫᱚ ᱪᱮᱫ ᱠᱚᱞᱯᱚ ᱥᱩᱛᱨᱚᱭ ᱚᱞ ᱞᱮᱫᱟ᱾ ᱵᱩᱫᱽᱫᱷᱚ ᱫᱷᱚᱨᱢᱚ, ᱦᱮᱰᱤᱝ ᱮᱢᱟᱜ ᱯᱮ᱾ ᱵᱩᱫᱽᱫᱷᱚ ᱫᱷᱚᱨᱢᱚ ᱨᱮᱱ ᱯᱨᱚᱛᱤᱥᱴᱷᱟᱛᱟ ᱫᱚᱭ ᱛᱟᱦᱮᱸ ᱠᱟᱱᱟ ᱜᱳᱛᱚᱢ ᱵᱩᱫᱽᱫᱷᱚ᱾ ᱥᱮ ᱵᱩᱫᱽᱫᱷᱚ ᱫᱷᱚᱨᱢᱚ ᱨᱮᱱ ᱯᱨᱚᱵᱚᱠᱛᱟ ᱦᱚᱞᱮᱱ ᱜᱳᱛᱚᱢ ᱵᱩᱫᱽᱫᱷᱚ᱾ ᱚᱱᱟ ᱫᱚ ᱡᱚᱛᱚ ᱦᱚᱲ ᱜᱮᱵᱚᱱ ᱵᱟᱲᱟᱭᱟ᱾ ᱛᱟᱦᱞᱮ ᱜᱳᱛᱚᱢ ᱵᱩᱫᱽᱫᱷᱚ ᱱᱤᱭᱮᱛᱮ ᱵᱚᱱ ᱟᱞᱳᱪᱚᱱᱟᱭᱟ᱾ ᱜᱳᱛᱚᱢ ᱵᱩᱫᱽᱫᱷᱚᱣᱟᱜ ᱡᱚᱱᱢᱚ ᱫᱚ ᱛᱤᱱᱟᱹᱜ ᱥᱟᱞ ᱨᱮ? ᱜᱳᱛᱚᱢ ᱵᱩᱫᱽᱫᱷᱚᱣᱟᱜ ᱡᱚᱱᱢᱚ ᱫᱚ ᱦᱩᱭᱩᱜ ᱠᱟᱱᱟ 563 ᱥᱮ 566 ᱠᱷᱨᱤᱥᱴᱚ ᱯᱩᱨᱵᱚ᱾ ᱱᱚᱣᱟ ᱫᱚ ᱵᱤᱵᱷᱤᱱᱱᱚ ᱦᱚᱲᱟᱜ ᱵᱤᱵᱷᱤᱱᱱᱚ ᱨᱚᱠᱚᱢ ᱢᱚᱛᱚᱵᱟᱫ, ᱠᱟᱨᱚᱱ ᱡᱚᱠᱷᱚᱱ ᱜᱮ ᱯᱚᱨᱤᱠᱠᱷᱟ ᱨᱮ ᱦᱤᱡᱩᱜ ᱨᱮᱦᱚᱸ ᱢᱤᱫᱴᱮᱱ ᱚᱯᱥᱮᱱ ᱜᱮ ᱛᱟᱦᱮᱱᱟ᱾ ᱵᱮᱥᱤᱨ ᱵᱷᱟᱜᱽ ᱫᱚ ᱱᱚᱣᱟ 566 ᱜᱮ ᱛᱟᱦᱮᱱᱟ, ᱡᱮᱦᱮᱛᱩ ᱥᱤᱝᱦᱚᱞᱤ ᱢᱚᱛᱮ 566 ᱛᱷᱮᱠᱮ 486, ᱠᱤᱱᱛᱩ 563 ᱦᱚᱸ ᱛᱟᱦᱮᱸ ᱫᱟᱲᱮᱭᱟᱜᱼᱟ, 566, ᱚᱱᱟ ᱫᱚ ᱫᱤᱥᱟᱹ ᱫᱚᱦᱚ ᱠᱟᱜ ᱫᱚᱨᱠᱟᱨ᱾ ᱩᱱᱤᱭᱟᱜ ᱡᱚᱱᱢᱚ ᱥᱛᱷᱟᱱ ᱡᱮ ᱚᱠᱟᱨᱮᱭ ᱡᱟᱱᱟᱢ ᱞᱮᱱᱟ, ᱩᱱᱤ ᱫᱚᱭ ᱡᱟᱱᱟᱢ ᱞᱮᱱᱟ ᱞᱩᱢᱵᱤᱱᱤ, ᱡᱟᱦᱟᱸ ᱫᱚ ᱠᱚᱯᱤᱞᱟᱵᱚᱥᱛᱩ᱾ ᱟᱨ ᱯᱩᱨᱵᱚ ᱱᱟᱢ ᱫᱚ ᱦᱩᱭᱩᱜ ᱠᱟᱱᱟ ᱥᱤᱫᱽᱫᱷᱟᱨᱛᱷᱚ᱾ ᱟᱨ ᱦᱟᱸᱰᱮ ᱫᱚ ᱥᱤᱫᱽᱫᱷᱟᱨᱛᱷᱚ ᱫᱚ ᱚᱠᱚᱭ ᱛᱟᱦᱮᱸ ᱠᱟᱱᱟ ᱞᱟᱹᱭ ᱯᱮᱥᱮ? ᱢᱚᱦᱟᱵᱤᱨ ᱟᱡ ᱢᱚᱦᱟᱵᱤᱨ ᱟᱡ ᱵᱟᱵᱟ᱾ ᱢᱚᱦᱟᱵᱤᱨ ᱟᱡ ᱵᱟᱵᱟ᱾ ᱱᱚᱜᱼᱚ ᱱᱤᱭᱟᱹ ᱠᱚᱜᱮ ᱠᱚᱱᱯᱷᱤᱭᱩᱡᱽ ᱨᱮᱯᱮ ᱯᱟᱲᱟᱜᱼᱟ᱾ ᱚᱱᱟᱛᱤᱧ ᱢᱮᱱᱫᱟ, ᱡᱚᱠᱷᱚᱱ ᱯᱮ ᱚᱞᱟ, ᱯᱟᱥᱟᱯᱟᱥᱤ ᱯᱮ ᱚᱞᱟ, ᱢᱤᱫᱴᱮᱱ ᱥᱟᱭᱤᱰ ᱨᱮᱫᱚ ᱯᱮ ᱚᱞᱟ ᱡᱚᱱᱢᱚ, ᱡᱚᱱᱢᱚ ᱥᱛᱷᱟᱱ, ᱯᱩᱨᱵᱚ ᱱᱟᱢ, ᱱᱚᱝᱠᱟ ᱜᱮᱯᱮ ᱚᱞᱟ᱾ ᱛᱟᱨ ᱥᱟᱭᱤᱰ ᱨᱮ ᱪᱮᱛᱟᱱ ᱨᱮ ᱦᱮᱰᱤᱝ ᱯᱮ ᱮᱢᱟ, ᱢᱤᱫᱴᱮᱱ ᱫᱚ ᱢᱚᱦᱟᱵᱤᱨ, ᱢᱤᱫᱴᱮᱱ ᱫᱚ ᱜᱳᱛᱚᱢ ᱵᱩᱫᱽᱫᱷᱚ᱾ ᱡᱚᱱᱢᱚ ᱯᱟᱥᱮ ᱫᱚ 540 ᱯᱮ ᱚᱞᱟ, ᱢᱚᱦᱟᱵᱤᱨᱟᱜ ᱞᱟᱛᱟᱨ ᱫᱚ, ᱟᱨ ᱜᱳᱛᱚᱢ ᱵᱩᱫᱽᱫᱷᱚ ᱞᱟᱛᱟᱨ ᱫᱚ 566, 63, ᱱᱚᱝᱠᱟ ᱠᱟᱛᱮ᱾ ᱛᱟᱯᱚᱨᱮ ᱡᱚᱱᱢᱚ ᱥᱛᱷᱟᱱ ᱞᱩᱢᱵᱤᱱᱤ, ᱡᱟᱦᱟᱸ ᱫᱚ ᱠᱚᱯᱤᱞᱟᱵᱚᱥᱛᱩ ᱨᱮ ᱢᱮᱱᱟᱜᱼᱟ᱾ ᱩᱱᱤᱭᱟᱜ ᱯᱩᱨᱵᱚ ᱧᱩᱛᱩᱢ ᱫᱚ, ᱯᱩᱨᱵᱚ ᱱᱟᱢ ᱫᱚ ᱛᱟᱦᱮᱸ ᱠᱟᱱ ᱛᱟᱭᱟ ᱥᱤᱫᱽᱫᱷᱟᱨᱛᱷᱚ, ᱟᱨ ᱜᱳᱛᱚᱢ ᱵᱩᱫᱽᱫᱷᱚ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱ ᱛᱟᱭᱟ ᱥᱩᱫᱽᱫᱷᱳᱫᱚᱱ᱾ ᱟᱨ ᱢᱟᱛᱟᱨ ᱱᱟᱢ ᱫᱚ ᱦᱩᱭᱩᱜ ᱠᱟᱱᱟ ᱢᱟᱭᱟ ᱫᱮᱵᱤ ᱥᱮ ᱢᱚᱦᱟᱢᱟᱭᱟ᱾ ᱟᱨ ᱜᱳᱛᱚᱢ ᱵᱩᱫᱽᱫᱷᱚ ᱥᱛᱨᱤ ᱱᱟᱢ ᱫᱚ ᱦᱩᱭᱩᱜ ᱠᱟᱱᱟ ᱡᱚᱥᱳᱫᱷᱚᱨᱟ ᱥᱮ ᱜᱳᱯᱟ᱾ ᱟᱨ ᱜᱳᱛᱚᱢ ᱵᱩᱫᱽᱫᱷᱚ ᱨᱮᱱ ᱢᱤᱫᱴᱮᱱ ᱜᱤᱫᱽᱨᱟᱹᱭ ᱛᱟᱦᱮᱸ ᱠᱟᱱᱟ, ᱩᱱᱤᱭᱟᱜ ᱜᱤᱫᱽᱨᱟᱹ ᱨᱮᱱ ᱧᱩᱛᱩᱢ ᱫᱚ? ᱨᱟᱦᱩᱞ᱾ ᱨᱟᱦᱩᱞ᱾ ᱩᱱᱤ ᱫᱚ ᱠᱚᱲᱟ ᱜᱤᱫᱽᱨᱟᱹᱭ ᱛᱟᱦᱮᱸ ᱠᱟᱱᱟ᱾ ᱟᱨ ᱩᱱᱤ ᱢᱚᱦᱟᱵᱤᱨ ᱨᱮᱱ ᱫᱚ ᱠᱩᱲᱤ ᱜᱤᱫᱽᱨᱟᱹ᱾ ᱚᱱᱟ ᱠᱩᱲᱤ ᱜᱤᱫᱽᱨᱟᱹᱣᱟᱜ ᱧᱩᱛᱩᱢ ᱞᱟᱹᱭ ᱯᱮ᱾ ᱯᱨᱤᱭᱚᱫᱚᱨᱥᱚᱱᱟ᱾ ᱯᱨᱤᱭᱚᱫᱚᱨᱥᱚᱱᱟ ᱥᱮ ᱟᱱᱚᱡᱡᱟ᱾ ᱴᱷᱤᱠ ᱜᱮᱭᱟ, ᱱᱩᱠᱩᱣᱟᱜ ᱫᱷᱚᱨᱢᱚ ᱜᱨᱚᱱᱛᱷᱚ, ᱵᱩᱫᱽᱫᱷᱚ ᱫᱷᱚᱨᱢᱮᱨ ᱫᱷᱚᱨᱢᱚ ᱜᱨᱚᱱᱛᱷᱚ ᱫᱚ ᱠᱟᱱᱟ ᱛᱨᱤᱯᱤᱴᱚᱠ᱾ ᱛᱨᱤᱯᱤᱴᱚᱠ ᱫᱚ ᱚᱠᱟ ᱵᱷᱟᱥᱟ ᱛᱮ ᱨᱚᱪᱤᱛᱚ ᱞᱮᱱᱟ? ᱯᱟᱞᱤ᱾ ᱛᱨᱤᱯᱤᱴᱚᱠ ᱫᱚ ᱯᱟᱞᱤ ᱵᱷᱟᱥᱟᱭ᱾ ᱟᱨ ᱱᱩᱠᱩᱣᱟᱜ ᱵᱚᱝᱥᱚ ᱫᱚ ᱦᱩᱭᱩᱜ ᱠᱟᱱᱟ ᱥᱟᱠᱠᱚ ᱨᱟᱡᱽᱵᱚᱝᱥᱚ᱾ ᱦᱟᱸᱰᱮ ᱫᱚ ᱡᱮᱢᱚᱱ ᱵᱚᱱ ᱧᱮᱞ ᱠᱮᱫᱟ ᱜᱮᱛᱤᱠ ᱥᱮ ᱜᱮᱛᱨᱤᱠ ᱵᱚᱝᱥᱚ, ᱱᱩᱠᱩ ᱫᱚ ᱵᱚᱝᱥᱚ ᱫᱚ ᱦᱩᱭᱩᱜ ᱠᱟᱱᱟ ᱥᱟᱠᱠᱚ ᱨᱟᱡᱽᱵᱚᱝᱥᱚ᱾ ᱱᱩᱠᱩᱣᱟᱜ ᱱᱤᱛᱤ ᱥᱮ ᱯᱚᱱᱛᱷᱟ, ᱦᱟᱱᱠᱩᱣᱟᱜ ᱦᱚᱸ ᱡᱮᱢᱚᱱ ᱱᱤᱛᱤ ᱯᱚᱱᱛᱷᱟ ᱛᱟᱦᱮᱸ ᱠᱟᱱᱟ, ᱱᱩᱠᱩᱣᱟᱜ ᱦᱚᱸ ᱵᱳᱫᱽᱫᱷᱚ ᱫᱷᱚᱨᱢᱚ ᱨᱮᱱᱟᱜ ᱱᱤᱛᱤ ᱦᱚᱸ ᱯᱚᱱᱛᱷᱟ ᱦᱚᱸ ᱛᱟᱦᱮᱸ ᱠᱟᱱᱟ᱾ ᱱᱩᱠᱩ ᱫᱚ ᱚᱥᱴᱟᱝᱜᱤᱠ ᱢᱟᱨᱜᱽ ᱟᱨ ᱟᱨᱡᱚ ᱥᱚᱛᱛᱚ᱾ ᱦᱟᱱᱠᱩᱣᱟᱜ ᱡᱮᱢᱚᱱ ᱥᱚᱢᱯᱨᱚᱫᱟᱭ ᱵᱟᱨᱭᱟ ᱦᱟᱹᱴᱤᱧ ᱛᱮ ᱦᱟᱹᱴᱤᱧ ᱞᱮᱱᱟ, ᱥᱮᱛᱟᱢᱵᱚᱨ ᱫᱤᱜᱚᱢᱵᱚᱨ, ᱱᱩᱠᱩᱣᱟᱜ ᱦᱚᱸ ᱚᱱᱠᱟᱜᱮ ᱦᱤᱱᱡᱟᱱ ᱳ ᱢᱚᱦᱟᱡᱟᱱ᱾ ᱱᱩᱭᱟᱜ ᱢᱨᱤᱛᱛᱩ ᱫᱚ ᱦᱩᱭ ᱞᱮᱱᱟ 486᱾ ᱡᱚᱠᱷᱚᱱ ᱜᱮ 66 ᱛᱟᱦᱮᱱᱟ ᱛᱚᱠᱷᱚᱱ ᱫᱚ 86 ᱦᱩᱭᱩᱜᱼᱟ, 63 ᱠᱷᱟᱱ ᱫᱚ 83ᱟ, ᱚᱱᱠᱟᱜᱮ᱾ ᱛᱚ ᱵᱮᱥᱤᱨ ᱵᱷᱟᱜᱽ 466, 486 ᱠᱚ ᱦᱟᱛᱟᱣᱟ᱾ ᱟᱫᱚ ᱚᱯᱥᱮᱱ ᱫᱚ ᱢᱤᱫᱴᱟᱝ ᱜᱮ ᱛᱟᱦᱮᱱᱟ, ᱚᱱᱟᱛᱮ ᱢᱨᱤᱛᱛᱩ ᱫᱚ ᱱᱚᱰᱮ ᱫᱚ 486᱾ ᱟᱨ ᱢᱨᱤᱛᱛᱩ ᱥᱛᱷᱟᱱ ᱫᱚ ᱚᱠᱟᱨᱮ? ᱠᱩᱥᱤᱱᱚᱜᱚᱨ᱾ ᱠᱩᱥᱤᱱᱚᱜᱚᱨ ᱫᱚ ᱚᱠᱟᱨᱮ? ᱚᱱᱟ ᱫᱚ ᱩᱛᱛᱚᱨ ᱯᱨᱚᱫᱮᱥ, ᱩᱛᱛᱚᱨ ᱯᱨᱚᱫᱮᱥ ᱨᱮᱱᱟᱜ ᱜᱳᱨᱚᱠᱠᱷᱚᱯᱩᱨ ᱡᱮᱞᱟ᱾ ᱱᱩᱭᱟᱜ ᱡᱤᱵᱚᱱ ᱠᱟᱞ ᱫᱚ 80 ᱵᱚᱪᱷᱚᱨ᱾ ᱦᱟᱹᱱᱤᱭᱟᱜ ᱡᱤᱵᱚᱱ ᱠᱟᱞ ᱛᱤᱱᱟᱹᱜ ᱛᱟᱦᱮᱸ ᱠᱟᱱᱟ ᱢᱚᱦᱟᱵᱤᱨᱟᱜ? 72᱾ ᱩᱱᱤᱭᱟᱜ ᱫᱚ 72᱾ ᱚᱱᱟᱛᱮ ᱡᱚᱛᱚ ᱜᱮ ᱮᱠᱤ ᱜᱮᱭᱟ ᱱᱚᱣᱟ ᱠᱚᱫᱚ᱾ ᱩᱱᱤᱭᱟᱜ ᱱᱤᱛᱤ ᱯᱚᱱᱛᱷᱟ ᱛᱟᱦᱮᱸ ᱠᱟᱱᱟ, ᱥᱚᱢᱯᱨᱚᱫᱟᱭ ᱛᱟᱦᱮᱸ ᱠᱟᱱᱟ, ᱚᱱᱟᱛᱮ ᱯᱟᱥᱟᱯᱟᱥᱤ ᱚᱞ ᱯᱮ, ᱛᱟᱦᱚᱞᱮ ᱠᱷᱟᱱ ᱫᱚ ᱟᱨᱚ ᱥᱩᱵᱤᱫᱷᱟᱜᱼᱟ ᱯᱟᱲᱦᱟᱣ ᱨᱮ᱾ ᱟᱨ ᱦᱟᱸᱰᱮ ᱧᱮᱞ ᱯᱮ, ᱢᱚᱦᱟᱵᱤᱨ ᱨᱮᱱ ᱥᱛᱨᱤᱭᱟᱜ ᱧᱩᱛᱩᱢ ᱫᱚ ᱛᱟᱦᱮᱸ ᱠᱟᱱᱟ ᱡᱚᱥᱳᱫᱟ, ᱟᱨ ᱱᱚᱰᱮ ᱜᱳᱛᱚᱢ ᱵᱩᱫᱽᱫᱷᱚ ᱥᱛᱨᱤ ᱧᱩᱛᱩᱢ ᱛᱟᱦᱮᱸ ᱠᱟᱱᱟ ᱡᱚᱥᱳᱫᱷᱚᱨᱟ᱾ ᱱᱩᱭ ᱫᱚ ᱜᱳᱛᱚᱢ ᱵᱩᱫᱽᱫᱷᱚ, ᱧᱮᱞ ᱯᱮ ᱵᱮᱥᱤ ᱚᱠᱠᱷᱚᱨ ᱢᱮᱱᱟᱜ ᱛᱟᱭᱟ, ᱜᱳᱛᱚᱢ ᱥᱟᱶᱛᱮ ᱵᱩᱫᱽᱫᱷᱚ ᱯᱟᱸᱪᱴᱤ ᱚᱠᱠᱷᱚᱨ ᱢᱮᱱᱟᱜ ᱛᱟᱭᱟ᱾ ᱚᱱᱟᱛᱮ ᱱᱚᱰᱮ ᱦᱚᱸ ᱵᱮᱥᱤᱜ ᱠᱟᱱᱟ ᱡᱚᱥᱳᱫᱷᱚᱨᱟ᱾ ᱦᱟᱸᱰᱮ ᱢᱚᱦᱟᱵᱤᱨ, ᱚᱱᱟ ᱫᱚ ᱯᱚᱱᱭᱟ ᱚᱠᱠᱷᱚᱨ ᱯᱟᱲᱟᱜ ᱠᱟᱱᱟ ᱚᱸᱰᱮ ᱫᱚ, ᱚᱱᱟᱛᱮ ᱡᱚᱥᱳᱫᱟ, ᱱᱚᱝᱠᱟ ᱠᱟᱛᱮ ᱡᱚᱥᱳᱫᱟ᱾ ᱡᱚᱥᱳᱫᱟ, ᱡᱚᱥᱳᱫᱷᱚᱨᱟ, ᱚᱠᱚᱭ ᱚᱠᱟᱴᱟᱜ ᱨᱮᱱ ᱠᱟᱱᱟᱭ ᱚᱱᱟ ᱫᱤᱥᱟᱹ ᱵᱟᱝ ᱛᱟᱦᱮᱱᱟ᱾ ᱛᱟᱦᱚᱞᱮ ᱱᱩᱭᱟᱜ ᱯᱩᱨᱵᱚ ᱧᱩᱛᱩᱢ ᱫᱚ ᱛᱟᱦᱮᱸ ᱠᱟᱱ ᱛᱟᱭᱟ, ᱯᱩᱨᱵᱚ ᱱᱟᱢ ᱫᱚ ᱛᱟᱦᱮᱸ ᱠᱟᱱ ᱛᱟᱭᱟ ᱥᱤᱫᱽᱫᱷᱟᱨᱛᱷᱚ, ᱵᱟᱝ? ᱛᱟᱦᱚᱞᱮ ᱜᱳᱛᱚᱢ ᱧᱩᱛᱩᱢ ᱫᱚ ᱪᱤᱠᱟᱹᱛᱮ ᱦᱩᱭᱮᱱ ᱛᱟᱭᱟ? ᱩᱱᱤ ᱛᱟᱨ ᱵᱤᱢᱟᱛᱟ ᱥᱮ ᱢᱟᱥᱤ, ᱟᱡᱨᱮᱱ ᱢᱟᱥᱤ ᱴᱷᱮᱱᱮ ᱦᱟᱨᱟ ᱞᱮᱱᱟ᱾ ᱵᱤᱢᱟᱛᱟ ᱳ ᱢᱟᱥᱤ ᱯᱨᱚᱡᱟᱯᱚᱛᱤ ᱜᱳᱛᱚᱢᱤ, ᱟᱡᱨᱮᱱ ᱢᱟᱥᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱜᱳᱛᱚᱢᱤ᱾ ᱩᱱᱤ ᱴᱷᱮᱱᱮ ᱦᱟᱨᱟ ᱞᱮᱱᱛᱮ ᱩᱱᱤᱭᱟᱜ ᱧᱩᱛᱩᱢ ᱫᱚ ᱦᱩᱭ ᱞᱮᱱ ᱛᱟᱭᱟ ᱜᱳᱛᱚᱢ᱾ ᱟᱡᱨᱮᱱ ᱢᱟᱥᱤᱭᱟᱜ ᱧᱩᱛᱩᱢ ᱫᱚ ᱦᱩᱭᱩᱜ ᱠᱟᱱᱟ ᱯᱨᱚᱡᱟᱯᱚᱛᱤ ᱜᱳᱛᱚᱢᱤ, ᱟᱨ ᱚᱱᱟ ᱠᱷᱟᱹᱛᱤᱨ ᱛᱮ ᱩᱱᱤᱭᱟᱜ ᱧᱩᱛᱩᱢ ᱫᱚ ᱦᱩᱭᱱᱟ ᱜᱳᱛᱚᱢ᱾ ᱱᱩᱭ ᱫᱚ 29 ᱵᱚᱪᱷᱚᱨ ᱵᱚᱭᱚᱥᱮ ᱜᱳᱛᱚᱢ ᱵᱩᱫᱽᱫᱷᱚ ᱜᱨᱤᱦᱚᱛᱮᱜᱽ ᱠᱚᱨᱮᱱ᱾ 29 ᱵᱚᱪᱷᱚᱨ ᱵᱚᱭᱚᱥᱮ ᱜᱳᱛᱚᱢ ᱵᱩᱫᱽᱫᱷᱚ ᱫᱚ ᱚᱲᱟᱜ ᱠᱷᱚᱱᱮ ᱚᱰᱚᱠ ᱞᱮᱱᱟ, ᱢᱟᱱᱮ ᱥᱚᱱᱱᱟᱥ ᱜᱨᱚᱦᱚᱱ ᱞᱟᱹᱜᱤᱫ᱾ ᱛᱟᱦᱞᱮ ᱡᱚᱠᱷᱚᱱᱮ ᱚᱰᱚᱠ ᱮᱱᱟ, ᱥᱟᱶᱛᱮ ᱟᱨ ᱪᱮᱫ ᱠᱚ ᱤᱫᱤ ᱛᱚᱨᱟ ᱞᱮᱫᱟ ᱥᱮ ᱚᱠᱚᱭ ᱥᱟᱶᱛᱮ ᱪᱟᱞᱟᱣ ᱞᱮᱱᱟ? ᱥᱚᱝᱜᱮ ᱛᱤᱱᱤ ᱱᱤᱭᱮ ᱡᱟᱱ ᱨᱚᱛᱷᱚ ᱪᱟᱞᱚᱠ, ᱱᱚᱰᱮ ᱪᱚᱞᱚᱠ ᱢᱮᱱᱟᱜᱼᱟ, ᱨᱚᱛᱷᱚ ᱪᱟᱞᱚᱠ ᱦᱩᱭᱩᱜᱼᱟ᱾ ᱥᱚᱝᱜᱮ ᱛᱤᱱᱤ ᱱᱤᱭᱮ ᱡᱟᱱ ᱨᱚᱛᱷᱚ ᱪᱟᱞᱚᱠ ᱪᱟᱱᱱᱟ, ᱨᱚᱛᱷᱚ ᱪᱟᱞᱚᱠ ᱡᱟᱦᱟᱸᱭ ᱢᱟᱱᱮ ᱨᱚᱛᱷ ᱮ ᱪᱟᱹᱞᱩᱭᱮᱫ ᱛᱟᱦᱮᱱᱟ, ᱩᱱᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱪᱟᱱᱱᱟ᱾ ᱟᱨ ᱳ ᱛᱟᱨ ᱯᱨᱤᱭᱚ ᱜᱷᱳᱲᱟ ᱠᱚᱱᱛᱷᱚᱠ ᱠᱮ ᱱᱤᱭᱮ, ᱟᱡ ᱨᱮᱱ ᱜᱷᱚᱲᱟ ᱧᱩᱛᱩᱢ ᱫᱚ ᱛᱟᱦᱮᱸ ᱠᱟᱱ ᱛᱟᱭᱟ ᱠᱚᱱᱛᱷᱚᱠ᱾ ᱜᱳᱛᱚᱢ ᱵᱩᱫᱽᱫᱷᱚ ᱡᱚᱠᱷᱚᱱ ᱚᱲᱟᱜ ᱠᱷᱚᱱᱮ ᱚᱰᱚᱠ ᱞᱮᱱᱟ, ᱡᱟᱦᱟᱸ ᱫᱚ ᱜᱨᱤᱦᱚ ᱛᱮᱠ, ᱜᱨᱤᱦᱚ ᱛᱮᱠ ᱨᱮᱱᱟᱜ ᱜᱷᱚᱴᱚᱱᱟ ᱢᱤᱫᱴᱮᱱ ᱧᱩᱛᱩᱢ ᱛᱮᱠᱚ ᱢᱮᱛᱟᱜ ᱠᱟᱱ ᱛᱟᱦᱮᱱᱟ᱾ ᱜᱨᱤᱦᱚ ᱛᱮᱠ ᱨᱮᱱᱟᱜ ᱜᱷᱚᱴᱚᱱᱟ ᱫᱚᱠᱚ ᱢᱮᱛᱟᱜ ᱠᱟᱱ ᱛᱟᱦᱮᱱᱟ ᱢᱚᱦᱟᱵᱷᱤᱱᱤᱥᱠᱨᱚᱢᱚᱱ᱾ ᱱᱚᱣᱟ ᱫᱚ ᱢᱚᱦᱟᱵᱷᱤᱱᱤᱥᱠᱨᱚᱢᱚᱱ᱾ ᱟᱨ ᱢᱤᱫᱴᱮᱱ ᱢᱮᱱᱟᱜᱼᱟ ᱢᱚᱦᱟᱯᱚᱨᱤᱱᱤᱨᱵᱟᱱ᱾ ᱢᱚᱦᱟᱯᱚᱨᱤᱱᱤᱨᱵᱟᱱ ᱫᱚ ᱚᱠᱟᱴᱟᱜ ᱞᱟᱹᱭ ᱯᱮᱥᱮ? ᱵᱟᱲᱟᱭ ᱠᱷᱟᱱ ᱯᱮ᱾ ᱢᱨᱤᱛᱛᱩ ᱦᱩᱭ ᱞᱮᱱ ᱛᱟᱭᱟ ᱚᱱᱟ᱾ ᱢᱨᱤᱛᱛᱩ᱾ ᱦᱮᱸ, ᱢᱚᱦᱟᱯᱚᱨᱤᱱᱤᱨᱵᱟᱱ ᱫᱚ ᱢᱨᱤᱛᱛᱩ᱾ ᱱᱚᱜᱼᱚ ᱱᱤᱭᱟᱹ ᱜᱮ ᱠᱚᱱᱯᱷᱤᱭᱩᱡᱽ ᱨᱮ, ᱢᱚᱦᱟᱵᱷᱤᱱᱤᱥᱠᱨᱚᱢᱚᱱ ᱟᱨ ᱢᱚᱦᱟᱯᱚᱨᱤᱱᱤᱨᱵᱟᱱ, ᱡᱮ ᱜᱨᱤᱦᱚᱛᱮᱜ ᱟᱨ ᱢᱨᱤᱛᱛᱩ ᱚᱠᱟᱴᱟᱜ, ᱦᱳᱭ ᱚᱱᱟᱜᱮ ᱫᱤᱥᱟᱹ ᱵᱟᱝ ᱦᱤᱡᱩᱜᱼᱟ᱾ ᱛᱟᱦᱞᱮ ᱜᱨᱤᱦᱚᱛᱮᱜ ᱫᱚ ᱢᱚᱦᱟᱵᱷᱤᱱᱤᱥᱠᱨᱚᱢᱚᱱ᱾ ᱢᱟᱱᱮ ᱮᱠᱮᱵᱟᱨᱮ ᱢᱚᱦᱟᱵᱷᱤᱱᱤᱥᱠᱨᱚᱢᱚᱱ, ᱢᱟᱱᱮ ᱵᱷᱤᱱᱤᱥ ᱜᱚᱫ ᱱᱟᱭ, ᱢᱟᱱᱮ ᱚᱲᱟᱜ ᱠᱷᱚᱱ᱾ ᱟᱨ ᱡᱚᱠᱷᱚᱱ ᱫᱚ ᱢᱚᱦᱟᱯᱚᱨᱤᱱᱤᱨᱵᱟᱱ, ᱯᱚᱨᱤᱛᱮ ᱪᱟᱞᱟᱣ ᱮᱱᱟ, ᱱᱚᱜᱼᱚᱭ ᱱᱚᱝᱠᱟ ᱥᱚᱨᱚᱜᱽ ᱯᱩᱨᱤ ᱥᱮ ᱱᱚᱜᱼᱚᱭ ᱱᱚᱝᱠᱟ ᱠᱤᱪᱷᱩ ᱠᱟᱛᱮ ᱱᱚᱝᱠᱟ ᱞᱚᱡᱤᱠ ᱠᱟᱛᱮ ᱫᱤᱥᱟᱹ ᱫᱚᱦᱚᱭ ᱯᱮ᱾ ᱟᱨ ᱱᱚᱰᱮ ᱜᱳᱛᱚᱢ ᱵᱩᱫᱽᱫᱷᱮᱨ ᱜᱩᱨᱩ ᱱᱟᱢ, ᱜᱳᱛᱚᱢ ᱵᱩᱫᱽᱫᱷᱮᱨ ᱜᱩᱨᱩ ᱱᱟᱢ ᱫᱚ ᱦᱩᱭᱩᱜ ᱠᱟᱱᱟ ᱟᱞᱟᱨ ᱠᱟᱢᱟ᱾ ᱜᱳᱛᱚᱢ ᱵᱩᱫᱽᱫᱷᱮᱨ ᱜᱩᱨᱩ ᱱᱟᱢ ᱟᱞᱟᱨ ᱠᱟᱢᱟ᱾ তিনি আলার কামা ও উদ্দাগা রামাপুত্তার কাছে শিষ্যত্ব গ্রহণ করেন। তারপরে তার চিকিৎসক ছিলেন জীবক, খুব ইম্পর্টেন্ট ᱱᱚᱣᱟ᱾ তার চিকিৎসক ছিলেন জীবক। ᱛᱟᱦᱞᱮ ᱡᱤᱵᱚᱠ ᱫᱚ ᱚᱠᱟ ᱨᱮᱱ ᱠᱟᱱᱟᱭ? ᱡᱤᱵᱚᱠ ᱫᱚ ᱠᱟᱱᱟᱭ ᱜᱳᱛᱚᱢ ᱵᱩᱫᱽᱫᱷᱚ ᱨᱮᱱ ᱪᱤᱠᱤᱛᱥᱚᱠ ᱮ ᱛᱟᱦᱮᱸ ᱠᱟᱱᱟ᱾ ᱛᱟᱦᱞᱮ ᱩᱱᱤ ᱫᱚ ᱚᱠᱟ ᱫᱷᱚᱨᱢᱚ ᱥᱟᱶᱛᱮ ᱡᱚᱯᱲᱟᱣ ᱮ ᱛᱟᱦᱮᱸ ᱠᱟᱱᱟ? ᱚᱠᱟ ᱫᱷᱚᱨᱢᱚ? ᱵᱳᱫᱽᱫᱷᱚ ᱫᱷᱚᱨᱢᱚ᱾ ᱛᱟᱦᱞᱮ ᱵᱳᱫᱽᱫᱷᱚ ᱫᱷᱚᱨᱢᱚ ᱪᱤᱠᱤᱛᱥᱚᱠ ᱡᱩᱫᱤ ᱦᱤᱡᱩᱜᱼᱟ, ᱛᱟᱦᱞᱮ ᱡᱤᱵᱚᱠ᱾ ᱥᱮ ᱚᱠᱟ ᱥᱟᱶᱛᱮ ᱡᱚᱯᱲᱟᱣ ᱢᱮᱱᱟᱭᱟ, ᱚᱠᱟᱴᱟᱜ ᱫᱷᱚᱨᱢᱚ ᱥᱟᱶᱛᱮ? ᱛᱟᱦᱞᱮ ᱡᱤᱵᱚᱠ᱾ ᱛᱟᱦᱞᱮ ᱱᱩᱭ ᱫᱚ অশ্বত্থ গাছের তলায় গভীর ধ্যানে মগ্ন হন অরুবিল্ল নামক স্থানে 35 বছর বয়সে। এরপর থেকেই তিনি বুদ্ধ বা জ্ঞানী নামে খ্যাত। অশ্বত্থ গাছের তলায়, অশ্বত্থ গাছের তলায় গভীর ধ্যানে মগ্ন হন অরুবিল্ল নামক স্থানে। এরপর থেকেই তিনি বুদ্ধ বা জ্ঞানী নামে খ্যাত। ᱟᱨ ᱦᱟᱸᱰᱮ ᱫᱚ ᱱᱩᱭ ᱫᱚ ᱧᱮᱞ ᱢᱮ ᱚᱥᱚᱛᱛᱷᱚ ᱜᱟᱪᱷᱮᱨ ᱛᱚᱞᱟᱭ, ᱟᱨ ᱦᱟᱹᱱᱤ ᱫᱚ ᱚᱠᱟᱴᱟᱜ ᱫᱟᱨᱮ ᱞᱟᱛᱟᱨ ᱨᱮ ᱞᱟᱹᱭ ᱯᱮ? ᱥᱟᱞ᱾ ᱥᱟᱞ ᱜᱟᱪᱷ᱾ ᱚᱸᱰᱮ ᱫᱚ ᱥᱟᱞ ᱜᱟᱪᱷ᱾ ᱟᱨ ᱱᱚᱣᱟ ᱚᱥᱚᱛᱛᱷᱚ ᱜᱟᱪᱷ ᱫᱚ ᱪᱮᱫ ᱠᱚ ᱢᱮᱛᱟᱜ ᱠᱟᱱ ᱛᱟᱦᱮᱱᱟ? ᱵᱳᱫᱷᱤ ᱵᱨᱤᱠᱠᱷᱚ᱾ ᱟᱨ ᱥᱛᱷᱟᱱ ᱫᱚ ᱡᱟᱦᱟᱸ ᱫᱚ ᱩᱨᱩᱵᱤᱞᱞᱚ ᱥᱛᱷᱟᱱ ᱛᱟᱦᱮᱸ ᱠᱟᱱᱟ, ᱚᱱᱟ ᱫᱚ ᱟᱵᱟᱨ ᱵᱩᱫᱽᱫᱷᱚ ᱜᱚᱭᱟ ᱧᱩᱛᱩᱢ ᱛᱮ ᱯᱚᱨᱤᱪᱤᱛᱚ ᱛᱟᱦᱮᱸ ᱠᱟᱱᱟ᱾ তারপরে বারাণসীর কাছে সারনাথের মৃগোদ্যানে বুদ্ধদেব পাঁচজন তপস্বীকে প্রথম তার ধর্ম প্রচার করেন। বারাণসীর কাছে সারনাথের মৃগোদ্যানে বুদ্ধদেব, গৌতম বুদ্ধ পাঁচজন তপস্বীকে প্রথম তার ধর্ম প্রচার করেন। এই ঘটনাকে ধর্মচক্র প্রবর্তন বলে। ᱱᱚᱣᱟ ᱜᱷᱚᱴᱚᱱᱟ ᱫᱚ ᱦᱩᱭᱩᱜ ᱠᱟᱱᱟ ᱫᱷᱚᱨᱢᱚ ᱪᱚᱠᱨᱚ ᱯᱨᱚᱵᱚᱨᱛᱚᱱ᱾ ᱟᱨ ᱱᱩᱠᱩ ᱯᱟᱸᱪ ᱡᱚᱱ ᱥᱤᱥᱥᱚ ᱚᱠᱚᱭ ᱚᱠᱚᱭ ᱠᱚ ᱛᱟᱦᱮᱸ ᱠᱟᱱᱟ? ᱠᱚᱱᱰᱤᱱᱱᱚ, ᱵᱷᱚᱫᱨᱤᱠ, অশ্বজিৎ, বাষ্প ও মহানাম। এদের মধ্যে প্রথম শিষ্যত্ব পেয়েছিলেন কৌণ্ডিন্য। ᱦᱮᱸ, ᱯᱳᱭᱞᱳ ᱨᱮ ᱫᱚ ᱯᱨᱚᱛᱷᱚᱢ ᱥᱤᱥᱥᱚᱛᱛᱚ ᱫᱚ ᱠᱚᱱᱰᱤᱱᱱᱚ ᱜᱮ ᱛᱟᱦᱮᱸ ᱠᱟᱱᱟ᱾ ᱛᱟᱨᱯᱚᱨᱮ ᱵᱚᱱ ᱧᱮᱞᱟ গৌতম বুদ্ধের জীবনের ঘটনা ও তার প্রতীক। ᱜᱳᱣᱛᱚᱢ ᱵᱩᱫᱽᱫᱷᱚ ᱨᱮᱱᱟᱜ ᱡᱚᱱᱢᱚ ᱡᱟᱦᱟᱸ ᱫᱚ ᱜᱷᱚᱴᱚᱱᱟ ᱠᱟᱱ ᱛᱟᱭᱟ, ᱟᱨ ᱚᱱᱟ ᱨᱮᱱᱟᱜ ᱯᱨᱚᱛᱤᱠ ᱫᱚ ᱪᱮᱫ ᱛᱟᱦᱮᱸ ᱠᱟᱱ ᱛᱟᱭᱟ? ᱚᱱᱟ ᱨᱮᱱᱟᱜ ᱯᱨᱚᱛᱤᱠ ᱫᱚ ᱦᱩᱭᱩᱜ ᱠᱟᱱᱟ ᱥᱟᱲ ᱳ ᱯᱚᱫᱽᱫᱚ᱾ ᱠᱚᱥᱪᱮᱱ ᱨᱮ ᱱᱚᱝᱠᱟ ᱦᱤᱡᱩᱜᱼᱟ, ষাঁড় ও পদ্ম, ষাঁড় ও পদ্ম প্রতীকটি গৌতম বুদ্ধের কোন জীবনের, মানে কোন ঘটনার সাথে জড়িত, ᱱᱚᱝᱠᱟ ᱵᱷᱟᱵᱛᱮ ᱥᱟᱲ ᱳ ᱯᱚᱫᱽᱫᱚ ᱫᱚ ᱛᱟᱦᱞᱮ ᱡᱚᱱᱢᱚ, ᱡᱚᱱᱢᱚ ᱥᱟᱶᱛᱮ ᱥᱟᱲ ᱳ ᱯᱚᱫᱽᱫᱚ᱾ ᱟᱨ ᱢᱚᱦᱟᱵᱷᱤᱱᱤᱥᱠᱨᱚᱢᱚᱱ, ᱢᱚᱦᱟᱵᱷᱤᱱᱤᱥᱠᱨᱚᱢᱚᱱ ᱫᱚ ᱟᱵᱚ ᱫᱚᱵᱚᱱ ᱧᱮᱞ ᱠᱮᱫᱟ, ᱚᱱᱟ ᱫᱚ ᱜᱨᱤᱦᱚ ᱛᱮᱜᱽ, ᱜᱨᱤᱦᱚ ᱛᱮᱜᱽ ᱨᱮᱱᱟᱜ ᱯᱨᱚᱛᱤᱠ ᱫᱚ ᱦᱩᱭᱩᱜ ᱠᱟᱱᱟ ᱜᱷᱚᱲᱟ, ᱜᱷᱚᱲᱟ ᱛᱮᱭ ᱪᱟᱞᱟᱣ ᱞᱮᱱᱟ᱾ ᱱᱤᱨᱵᱟᱱ ᱞᱟᱵᱷ, ᱱᱤᱨᱵᱟᱱ ᱞᱟᱵᱷ ᱢᱟᱱᱮ ᱚᱠᱟᱨᱮ ᱩᱱᱤ ᱤᱭᱟᱹᱭ ᱧᱟᱢ ᱞᱮᱫᱟ, ᱚᱱᱟ ᱥᱚᱱᱱᱟᱥ, ᱢᱟᱱᱮ ᱛᱚᱯᱚᱥᱥᱟ ᱠᱟᱛᱮ᱾ ᱵᱳᱫᱷᱤ ᱵᱨᱤᱠᱠᱷᱚ, ᱵᱳᱫᱷᱤ ᱵᱨᱤᱠᱠᱷᱚ ᱫᱚ ᱚᱠᱟᱴᱟᱜ? ᱚᱥᱚᱛᱛᱷᱚ ᱜᱟᱪᱷ᱾ ᱟᱨ ᱫᱷᱚᱨᱢᱚ ᱯᱨᱚᱪᱟᱨ, ᱫᱷᱚᱨᱢᱚ ᱯᱨᱚᱪᱟᱨ ᱫᱚ ᱟᱵᱟᱨ ᱫᱷᱚᱨᱢᱚ ᱪᱚᱠᱨᱚ᱾ ᱢᱚᱦᱟᱯᱚᱨᱤᱱᱤᱨᱵᱟᱱ, ᱢᱚᱦᱟᱯᱚᱨᱤᱱᱤᱨᱵᱟᱱ ᱫᱚ ᱡᱟᱦᱟᱸ ᱫᱚ ᱢᱨᱤᱛᱛᱩᱨ ᱥᱟᱛᱮ ᱡᱚᱲᱤᱛᱚ, ᱚᱱᱟ ᱫᱚ ᱥᱛᱩᱯ᱾ ᱛᱟᱨᱯᱚᱨᱮ ᱵᱚᱱ ᱧᱮᱞᱟ ᱟᱨᱡᱚ ᱥᱚᱛᱛᱚ᱾ ᱟᱨᱡᱚ ᱥᱚᱛᱛᱚ ᱫᱚ ᱚᱠᱟ ᱚᱠᱟ ᱠᱚ ᱛᱟᱦᱮᱸ ᱠᱟᱱᱟ? ᱟᱨᱡᱚ ᱥᱚᱛᱛᱚ ᱫᱚ ᱯᱩᱱᱭᱟ ᱛᱟᱦᱮᱸ ᱠᱟᱱᱟ᱾ ᱡᱤᱵᱚᱱ ᱫᱩᱠᱠᱷᱚᱢᱚᱭ, 1 ᱱᱚᱢᱵᱚᱨ ᱫᱚ ᱦᱩᱭᱩᱜ ᱠᱟᱱᱟ জীবন দুঃখময়, 2 ᱱᱚᱢᱵᱚᱨ ᱫᱚ ᱦᱩᱭᱩᱜ ᱠᱟᱱᱟ দুঃখের কারণ আছে, 3 নম্বর এই দুঃখ নিবারণ করা সম্ভব, ᱟᱨ 4 ᱱᱚᱢᱵᱚᱨ ᱫᱚ দুঃখ নিবারণের পথও আছে। ᱱᱚᱰᱮ ᱚᱱᱮ ᱚᱱᱠᱟ ᱠᱚᱥᱪᱮᱱ ᱦᱤᱡᱩᱜᱼᱟ᱾ ᱦᱟᱸᱰᱮ ᱡᱮᱢᱚᱱᱤᱧ ᱞᱟᱹᱭ ᱠᱮᱫᱟ ᱪᱚᱛᱩᱨᱡᱟᱢ ᱥᱮ ᱯᱚᱧᱪᱚ ᱢᱚᱦᱟᱵᱨᱚᱛᱚ ᱥᱮ ᱛᱨᱤᱨᱚᱛᱱᱚ, ᱡᱮ ᱚᱠᱟ ᱚᱠᱟ ᱠᱚ ᱢᱮᱱᱟᱜᱼᱟ, ᱡᱚᱯᱲᱟᱣ ᱢᱮᱱᱟᱜᱼᱟ ᱚᱱᱟ ᱥᱟᱶᱛᱮ ᱟᱨᱡᱚ ᱥᱚᱛᱭᱚ ᱨᱮ ᱚᱠᱟ ᱚᱠᱟ ᱠᱚ ᱢᱮᱱᱟᱜᱼᱟ, ᱚᱠᱟ ᱫᱚ ᱵᱟᱹᱱᱩᱜᱼᱟ, ᱠᱚᱥᱪᱮᱱ ᱱᱚᱝᱠᱟ ᱜᱮ ᱦᱤᱡᱩᱜᱼᱟ᱾ ᱛᱟᱦᱞᱮ ᱟᱨᱡᱚ ᱥᱚᱛᱭᱚ ᱨᱮᱱᱟᱜ জীবন দুঃখময়, দুঃখের কারণ আছে, এই দুঃখ নিবারণ করা সম্ভব, আর দুঃখ নিবারণের পথও আছে। ᱵᱟᱲᱟᱭ ᱜᱮᱵᱚᱱ ᱡᱤᱵᱚᱱ ᱫᱚ ᱫᱩᱠᱠᱷᱚᱢᱚᱭ ᱛᱟᱦᱮᱱ ᱜᱮᱭᱟ, ᱟᱨ ᱱᱚᱣᱟ ᱫᱩᱠᱠᱷᱚ ᱨᱮᱱᱟᱜ ᱠᱟᱨᱚᱱ ᱦᱚᱸ ᱛᱟᱦᱮᱱ ᱜᱮᱭᱟ᱾ ᱟᱨ ᱱᱚᱣᱟ ᱫᱩᱠᱠᱷᱚ ᱱᱤᱵᱟᱨᱚᱱ ᱠᱚᱨᱟ ᱥᱚᱢᱵᱷᱚᱵ ᱦᱚᱸ ᱠᱟᱱ ᱜᱮᱭᱟ, ᱟᱨ ᱫᱩᱠᱠᱷᱚ ᱱᱤᱵᱟᱨᱚᱱ ᱯᱚᱛᱷ ᱦᱚᱸ ᱢᱮᱱᱟᱜ ᱜᱮᱭᱟ᱾ ᱛᱟᱯᱚᱨᱮ ᱚᱥᱴᱟᱝᱜᱤᱠ ᱢᱟᱨᱜᱽ, ᱱᱚᱣᱟ ᱫᱚ ᱢᱤᱫᱴᱮᱡ ᱱᱤᱛᱤ ᱠᱟᱱ ᱛᱟᱠᱚᱣᱟ ᱥᱮ ᱯᱚᱱᱛᱷᱟ ᱠᱟᱱ ᱛᱟᱠᱚᱣᱟ᱾ ᱚᱥᱴᱟᱝᱜᱤᱠ ᱢᱟᱨᱜᱽ ᱨᱮᱫᱚ ᱢᱮᱱᱟᱜᱼᱟ ᱥᱚᱛ ᱵᱟᱠᱠᱚ, ᱥᱚᱛ ᱵᱟᱠᱠᱚ, ᱥᱚᱛ ᱠᱚᱨᱢᱚ, ᱥᱚᱛ ᱥᱚᱝᱠᱚᱞᱚᱱ, ᱥᱚᱛ ᱡᱤᱵᱚᱱ, ᱥᱚᱛ ᱪᱮᱥᱴᱟ, ᱥᱚᱛ ᱥᱢᱨᱤᱛᱤ, ᱥᱚᱢᱢᱚᱠ ᱫᱨᱤᱥᱴᱤ ᱟᱨ ᱥᱚᱢᱢᱚᱠ ᱥᱚᱢᱟᱫᱷᱤ᱾ ᱱᱚᱣᱟ ᱟᱴᱴᱤ ᱢᱮᱱᱟᱜ ᱛᱮᱜᱮ ᱱᱚᱣᱟ ᱫᱚ ᱚᱥᱴᱟᱝᱜᱤᱠ ᱢᱟᱨᱜᱽ᱾ ᱛᱟᱯᱚᱨᱮ ᱫᱷᱚᱨᱢᱚ ᱜᱨᱚᱱᱛᱷᱚ, ᱵᱩᱫᱽᱫᱷᱚᱫᱮᱵ ᱯᱨᱚᱫᱷᱟᱱ ᱫᱷᱚᱨᱢᱚ ᱜᱨᱚᱱᱛᱷᱚ ᱞᱟᱹᱭ ᱯᱮ᱾ ᱛᱨᱤᱯᱤᱴᱚᱠ᱾ ᱵᱩᱫᱽᱫᱷᱚᱫᱮᱵ ᱯᱨᱚᱫᱷᱟᱱ ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱛᱨᱤᱯᱤᱴᱚᱠ᱾ ᱵᱩᱫᱽᱫᱷᱚᱫᱮᱵ ᱯᱨᱚᱫᱷᱟᱱ ᱫᱷᱚᱨᱢᱚ ᱜᱨᱚᱱᱛᱷᱚ ᱛᱨᱤᱯᱤᱴᱚᱠ, ᱚᱱᱟ ᱫᱚ ᱚᱠᱟ ᱵᱷᱟᱥᱟ ᱛᱮ ᱢᱮᱱᱟᱜᱼᱟ? ᱚᱱᱟ ᱫᱚ ᱯᱟᱞᱤ ᱵᱷᱟᱥᱟᱭ᱾ ᱢᱟᱱᱮ ᱚᱱᱟ ᱛᱨᱤᱯᱤᱴᱚᱠ ᱨᱮᱱᱟᱜ ᱜᱮ ᱯᱮᱭᱟ ᱵᱷᱟᱜᱽ, ᱢᱟᱱᱮ ᱯᱮᱭᱟ ᱯᱤᱴᱚᱠ ᱢᱮᱱᱟᱜᱼᱟ, ᱛᱨᱤ ᱢᱟᱱᱮ ᱛᱤᱱ, ᱯᱮᱭᱟ ᱵᱷᱟᱜᱽ ᱢᱮᱱᱟᱜᱼᱟ᱾ ᱢᱤᱫᱴᱟᱝ ᱫᱚ ᱥᱩᱛᱛᱚ ᱯᱤᱴᱚᱠ, ᱢᱤᱫᱴᱟᱝ ᱫᱚ ᱵᱤᱱᱚᱭ ᱯᱤᱴᱚᱠ ᱟᱨ ᱢᱤᱫᱴᱟᱝ ᱫᱚ ᱚᱵᱷᱤᱫᱷᱚᱨᱢᱚ ᱯᱤᱴᱚᱠ᱾ ᱟᱨ ᱥᱩᱛᱛᱚ ᱯᱤᱴᱚᱠ ᱨᱮᱫᱚ ᱢᱮᱱᱟᱜᱼᱟ ᱵᱩᱫᱽᱫᱷᱮᱨ ᱵᱟণᱤ, ᱵᱤᱱᱚᱭ ᱯᱤᱴᱚᱠ ᱨᱮᱫᱚ ᱢᱮᱱᱟᱜᱼᱟ ᱵᱤᱱᱚᱭ ᱯᱤᱴᱚᱠ ᱫᱚ ᱵᱳᱫᱷᱚ ᱵᱷᱤᱠᱠᱷᱩদের, ᱵᱳᱫᱷᱚ ᱦᱩᱭᱩᱜᱼᱟ, ᱵᱳᱫᱷᱚ ᱵᱷᱤᱠᱠᱷᱩদের পালনীয় কর্তব্য ও সংঘের নীতি, ᱟᱨ ᱚᱵᱷᱤᱫᱷᱚᱨᱢᱚ ᱯᱤᱴᱚᱠ ᱵᱮᱠᱠᱷᱟ, ᱱᱩᱱᱟᱹᱜ ᱜᱟᱱ ᱰᱤᱴᱮᱞᱥ ᱫᱚ ᱵᱟᱝ ᱦᱤᱡᱩᱜᱼᱟ, ᱡᱮ ᱚᱠᱟ ᱚᱠᱟᱴᱟᱜ ᱵᱷᱟᱜᱽ ᱢᱮᱱᱟᱜᱼᱟ, ᱦᱳᱭ ᱚᱱᱟ ᱜᱮ ᱦᱤᱡᱩᱜᱼᱟ᱾ ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱛᱨᱤᱯᱤᱴᱚᱠ, ᱟᱨ ᱛᱨᱤᱯᱤᱴᱚᱠ ᱨᱮᱱᱟᱜ ᱯᱮᱭᱟ ᱵᱷᱟᱜᱽ, ᱥᱩᱛᱛᱚ ᱯᱤᱴᱚᱠ, ᱵᱤᱱᱚᱭ ᱯᱤᱴᱚᱠ, ᱚᱵᱷᱤᱫᱷᱚᱢᱢᱚ ᱯᱤᱴᱚᱠ᱾ ᱟᱨ ᱵᱳᱫᱽᱫᱷᱚ ᱫᱷᱚᱨᱢᱚ ᱥᱚᱢᱢᱮᱞᱚᱱ ᱵᱚᱱ ᱧᱮᱞᱟ, ᱦᱟᱱᱮ ᱡᱚᱭᱱᱚ ᱥᱚᱢᱢᱮᱞᱚᱱ ᱡᱮᱦᱮᱛᱩ ᱵᱟᱨᱭᱟ ᱵᱚᱱ ᱧᱮᱞ ᱠᱮᱫᱟ, ᱱᱚᱣᱟ ᱵᱳᱫᱽᱫᱷᱚ ᱫᱷᱚᱨᱢᱚ ᱥᱚᱢᱢᱮᱞᱚᱱ ᱫᱚ ᱯᱚᱱᱭᱟ ᱢᱮᱱᱟᱜᱼᱟ᱾ ᱯᱨᱚᱛᱷᱚᱢ ᱵᱳᱫᱽᱫᱷᱚ ᱥᱚᱢᱢᱮᱞᱚᱱ, ᱫᱤᱛᱤᱭᱚ ᱵᱳᱫᱽᱫᱷᱚ ᱥᱚᱢᱢᱮᱞᱚᱱ, ᱛᱨᱤᱛᱤᱭᱚ ᱵᱳᱫᱽᱫᱷᱚ ᱥᱚᱢᱢᱮᱞᱚᱱ ᱟᱨ ᱪᱚᱛᱩᱨᱛᱷᱚ ᱵᱳᱫᱽᱫᱷᱚ ᱥᱚᱢᱢᱮᱞᱚᱱ᱾ ᱱᱚᱣᱟ ᱠᱚᱫᱚ ᱢᱩᱠᱷᱚᱥᱛᱚ ᱢᱮᱱᱟᱜ ᱛᱟᱯᱮᱭᱟ, ᱵᱳᱫᱽᱫᱷᱚ ᱥᱚᱢᱢᱮᱞᱚᱱ ᱠᱚ ᱞᱟᱦᱟᱛᱮ ᱯᱟᱲᱦᱟᱣ᱾ ᱦᱮᱸ ᱜᱚᱝᱠᱮ, ᱢᱚᱴᱟᱢᱩᱴᱤ ᱫᱚ ᱦᱩᱭᱩᱜᱼᱟ᱾ ᱦᱮᱸ᱾ ᱚᱱᱟ ᱫᱚ ᱢᱤᱫᱴᱟᱝ ᱥᱚᱨᱴᱠᱟᱴ ᱦᱚᱧ ᱞᱟᱹᱭ ᱟᱯᱮᱭᱟ᱾ ᱯᱨᱚᱛᱷᱚᱢ ᱵᱳᱫᱽᱫᱷᱚ ᱥᱚᱢᱢᱮᱞᱚᱱ ᱨᱮᱱᱟᱜ ᱥᱚᱢᱚᱭ ᱠᱟᱞ ᱫᱚ 483 BC ᱥᱮ 483 ᱠᱷᱨᱤᱥᱴᱚ ᱯᱩᱨᱵᱚ᱾ ᱚᱠᱚᱭᱟᱜ ᱥᱚᱢᱚᱭ ᱨᱮ ᱦᱩᱭ ᱞᱮᱱᱟ, ᱠᱚᱱ ᱥᱟᱥᱚᱠᱮᱨ ᱥᱚᱢᱚᱭ ᱠᱟᱞᱮ ᱦᱩᱭ ᱞᱮᱱᱟ? ᱚᱡᱟᱛᱥᱚᱛᱨᱩ᱾ ᱥᱚᱵᱷᱟᱯᱚᱛᱤ ᱫᱚ ᱠᱷᱩᱵ ᱫᱚ ᱵᱟᱝ ᱦᱤᱡᱩᱜᱼᱟ, ᱡᱮ ᱚᱠᱚᱭᱟᱜ ᱥᱚᱢᱚᱭ ᱠᱟᱞ ᱨᱮ ᱦᱩᱭ ᱞᱮᱱᱟ᱾ ᱚᱡᱟᱛᱥᱚᱛᱨᱩ᱾ ᱯᱨᱚᱛᱷᱚᱢ ᱵᱳᱫᱽᱫᱷᱚ ᱥᱚᱢᱢᱮᱞᱚᱱ ᱨᱮᱱᱟᱜ ᱥᱟᱞ 483, ᱟᱨ ᱚᱠᱟᱨᱮ ᱦᱩᱭ ᱞᱮᱱᱟ ᱥᱛᱷᱟᱱ ᱟᱨ ᱥᱟᱥᱚᱠ᱾ ᱛᱟᱦᱞᱮ ᱯᱨᱚᱛᱷᱚᱢ ᱵᱳᱫᱽᱫᱷᱚ ᱥᱚᱢᱢᱮᱞᱚᱱ ᱥᱚᱢᱚᱭ ᱠᱟᱞ ᱫᱚ 483 BC, ᱥᱟᱥᱚᱠ ᱫᱚ ᱚᱡᱟᱛᱥᱚᱛᱨᱩ, ᱥᱛᱷᱟᱱ ᱫᱚ ᱨᱟᱡᱽᱜᱨᱤᱦᱚ ᱟᱨ ᱥᱚᱵᱷᱟᱯᱚᱛᱤ ᱫᱚ ᱢᱚᱦᱟᱠᱟᱥᱥᱚᱯ᱾ ᱫᱤᱛᱤᱭᱚ ᱵᱳᱫᱽᱫᱷᱚ ᱥᱚᱢᱢᱮᱞᱚᱱ ᱥᱚᱢᱚᱭ ᱠᱟᱞ ᱫᱚ ᱠᱟᱱᱟ 383 BC, ᱮᱵᱟᱨ ᱦᱟᱸᱰᱮ 483 ᱢᱮᱱᱟᱜᱼᱟ, ᱱᱚᱰᱮ 383, ᱚᱱᱟ ᱫᱚ ᱫᱤᱥᱟᱹ ᱛᱟᱦᱮᱱ ᱜᱮᱭᱟ᱾ ᱢᱟᱱᱮ 483, 383, ᱡᱮᱦᱮᱛᱩ BC ᱠᱟᱱᱟ, ᱚᱱᱟ ᱦᱚᱛᱮᱡ ᱛᱮ ᱠᱚᱢ ᱥᱮᱫ ᱜᱮ ᱪᱟᱞᱟᱜᱼᱟ BC ᱠᱷᱚᱱ᱾ 100 ᱵᱚᱪᱷᱚᱨ ᱱᱚᱰᱮ ᱯᱚᱨ᱾ ᱥᱟᱥᱚᱠ ᱫᱚᱭ ᱛᱟᱦᱮᱸ ᱠᱟᱱᱟ, ᱦᱮᱸ, 100 ᱵᱚᱪᱷᱚᱨ ᱯᱚᱨ᱾ ᱛᱟᱯᱚᱨᱮ ᱥᱟᱥᱚᱠ ᱫᱚ ᱦᱩᱭᱩᱜ ᱠᱟᱱᱟ ᱠᱟᱞᱟᱥᱳᱠ, ᱥᱛᱷᱟᱱ ᱫᱚ ᱵᱳᱭᱥᱟᱞᱤ, ᱟᱨ ᱥᱚᱵᱷᱟᱯᱚᱛᱤ ᱫᱚ ᱥᱟᱵᱟᱠᱟᱢᱤ᱾ ᱛᱨᱤᱛᱤᱭᱚ ᱵᱳᱫᱽᱫᱷᱚ ᱥᱚᱢᱢᱮᱞᱚᱱ ᱵᱚᱱ ᱧᱮᱞ ᱞᱮᱠᱷᱟᱱ ᱥᱚᱢᱚᱭ ᱠᱟᱞ 250 BC, ᱥᱟᱥᱚᱠ ᱫᱚ ᱚᱥᱳᱠ, ᱥᱛᱷᱟᱱ ᱫᱚ ᱯᱟᱴᱞᱤᱯᱩᱛᱨᱚ, ᱥᱚᱵᱷᱟᱯᱚᱛᱤ ᱫᱚ ᱢᱟᱜᱚᱞᱤᱯᱩᱛᱨᱚ ᱛᱤᱥᱟ᱾ ᱛᱟᱨ ᱢᱚᱫᱽᱫᱷᱮ ᱱᱚᱜᱼᱚᱭ ᱥᱚᱢᱚᱭ ᱠᱟᱞ, ᱥᱟᱥᱚᱠ, ᱥᱛᱷᱟᱱ, ᱱᱚᱜᱼᱚ ᱱᱤᱭᱟᱹ ᱜᱮ ᱤᱢᱯᱚᱨᱴᱮᱱᱴ᱾ ᱥᱚᱵᱷᱟᱯᱚᱛᱤ ᱫᱚ ᱩᱱᱟᱹᱜ ᱫᱚ ᱵᱟᱝ ᱤᱢᱯᱚᱨᱴᱮᱱᱴ᱾ ᱪᱚᱛᱩᱨᱛᱷᱚ ᱵᱳᱫᱽᱫᱷᱚ ᱥᱚᱢᱢᱮᱞᱚᱱ, ᱥᱚᱢᱚᱭᱠᱟᱞ ᱫᱚ 78 ᱠᱷᱨᱤᱥᱴᱟᱵᱫᱚ, ᱥᱟᱥᱚᱠ ᱫᱚ ᱠᱚᱱᱤᱥᱠᱚ, ᱥᱛᱷᱟᱱ ᱫᱚ ᱠᱟᱥᱢᱤᱨ᱾ ᱛᱟᱦᱞᱮ ᱯᱨᱚᱛᱷᱚᱢ ᱵᱳᱫᱽᱫᱷᱚ ᱥᱚᱢᱢᱮᱞᱚᱱ, ᱥᱚᱢᱚᱭᱠᱟᱞ, ᱥᱟᱥᱚᱠ, ᱥᱛᱷᱟᱱ, ᱵᱤᱥᱮᱥ ᱠᱚᱨᱮ ᱫᱚ ᱥᱛᱷᱟᱱ ᱜᱮ ᱦᱤᱡᱩᱜᱼᱟ᱾ প্রথম বৌদ্ধ সম্মেলন কোথায় হয়েছিল? ᱱᱚᱣᱟ ᱜᱮ ᱦᱤᱡᱩᱜᱼᱟ᱾ ᱨᱟᱡᱟᱥᱟᱞᱤ, ᱯᱟᱴᱞᱤ, ᱠᱟᱭ᱾ ᱱᱚᱣᱟ ᱫᱚ ᱥᱛᱷᱟᱱ ᱨᱮᱱᱟᱜ᱾ ᱧᱮᱞ ᱯᱮ, ᱨᱟᱡᱟᱥᱟᱞᱤ ᱯᱟᱴᱞᱤ ᱠᱟᱭ᱾ ᱛᱟᱦᱞᱮ ᱨᱟᱡᱟᱨ ᱫᱚ ᱦᱩᱭᱩᱜ ᱠᱟᱱᱟ ᱨᱟᱡᱽᱜᱤᱨᱦᱚ᱾ ᱯᱩᱭᱞᱟᱹ, ᱢᱟᱱᱮ ᱯᱨᱚᱛᱷᱚᱢ ᱵᱳᱫᱽᱫᱷᱚ ᱥᱚᱢᱢᱮᱞᱚᱱ ᱫᱚ ᱨᱟᱡᱽᱜᱤᱨᱦᱚ᱾ ᱱᱚᱣᱟ ᱛᱮᱫᱚ ᱢᱟᱱᱮ ᱨᱟᱡᱟᱥᱟᱞᱤ ᱯᱟᱴᱞᱤ ᱠᱟᱭ᱾ ᱱᱚᱣᱟ ᱫᱚ ᱨᱟᱡᱟ ᱫᱚ ᱨᱟᱡᱽᱜᱤᱨᱦᱚ, ᱥᱟᱞᱤ ᱛᱮᱫᱚ ᱵᱳᱭᱥᱟᱞᱤ, ᱯᱟᱴᱞᱤ ᱛᱮᱫᱚ ᱯᱟᱴᱞᱤᱯᱩᱛᱨᱚ, ᱠᱟᱭ ᱛᱮᱫᱚ ᱠᱟᱥᱢᱤᱨ᱾ ᱱᱚᱣᱟ ᱫᱚ ᱥᱛᱷᱟᱱ ᱨᱮᱱᱟᱜ, ᱟᱨ ᱥᱛᱷᱟᱱ ᱜᱮ ᱵᱮᱥᱤᱨ ᱵᱷᱟᱜᱽ ᱠᱚᱥᱪᱮᱱ ᱨᱮ ᱦᱤᱡᱩᱜᱼᱟ᱾ ᱱᱚᱛᱮ ᱨᱟᱡᱟᱥᱟᱞᱤ ᱯᱟᱴᱞᱤ ᱠᱟᱭ, ᱨᱟᱡᱽᱜᱤᱨᱦᱚ, ᱵᱳᱭᱥᱟᱞᱤ, ᱯᱟᱴᱞᱤᱯᱩᱛᱨᱚ, ᱠᱟᱥᱢᱤᱨ᱾ ᱱᱚᱣᱟ ᱫᱚ ᱫᱤᱥᱟᱹ ᱫᱚᱦᱚ ᱠᱟᱜ ᱯᱮ, ᱚᱞ ᱫᱚᱦᱚ ᱠᱟᱜ ᱯᱮ ᱱᱚᱣᱟ ᱫᱚ, ᱡᱟᱦᱟᱸᱭ ᱠᱚ ᱵᱟᱝ ᱵᱚᱱ ᱵᱟᱲᱟᱭᱟ᱾ ᱨᱟᱡᱟᱥᱟᱞᱤ ᱯᱟᱴᱞᱤ ᱠᱟᱭ, ᱢᱟᱱᱮ ᱨᱟᱡᱽᱜᱤᱨᱦᱚ, ᱵᱳᱭᱥᱟᱞᱤ, ᱯᱟᱴᱞᱤᱯᱩᱛᱨᱚ, ᱠᱟᱥᱢᱤᱨ᱾ ᱟᱨ ᱥᱟᱥᱚᱠ ᱫᱚᱠᱚ ᱛᱟᱦᱮᱸ ᱠᱟᱱᱟ ᱡᱮ ᱥᱚᱢᱚᱭ ᱠᱟᱨᱮ ᱮᱠᱮ ᱮᱠᱮ, ᱢᱟᱱᱮ ᱮᱠᱮ ᱮᱠᱮ, ᱮᱠᱮ ᱮᱠᱮ᱾ ᱯᱨᱚᱛᱷᱚᱢ ᱫᱚ ᱚᱡᱟᱛ ᱥᱚᱛᱨᱩ, ᱠᱟᱞᱟᱥᱳᱠ, ᱚᱥᱳᱠ, ᱠᱚᱱᱤᱥᱠᱚ᱾ ᱚᱡᱟᱛ ᱥᱚᱛᱨᱩ ᱢᱟᱱᱮ ᱮᱠᱮ ᱮᱠᱮ ᱫᱚ ᱫᱤᱥᱟᱹ ᱛᱟᱦᱮᱱ ᱜᱮᱭᱟ᱾ ᱯᱨᱚᱛᱷᱚᱢ ᱫᱚ ᱚᱡᱟᱛ ᱥᱚᱛᱨᱩ ᱢᱟᱱᱮ ᱢᱚᱬᱮ ᱜᱚᱴᱮᱡ ᱢᱮᱱᱟᱜᱼᱟ᱾ ᱚᱡᱟᱛ ᱥᱚᱛᱨᱩ ᱢᱚᱬᱮ ᱜᱚᱴᱮᱡ ᱚᱠᱠᱷᱚᱨ, ᱠᱟᱞᱟᱥᱳᱠ, ᱛᱟᱨᱯᱚᱨᱮ ᱯᱚᱱᱭᱟ, ᱚᱥᱳᱠ ᱯᱮᱭᱟ, ᱛᱟᱨᱯᱚᱨᱮ ᱠᱚᱱᱤᱥᱠᱚ᱾ ᱠᱚᱱᱤᱥᱠᱚ ᱫᱚ ᱫᱤᱥᱟᱹ ᱛᱟᱦᱮᱱ ᱜᱮᱭᱟ᱾ ᱱᱚᱣᱟ ᱡᱮᱦᱮᱛᱩ ᱵᱟᱨᱭᱟ ᱢᱮᱱᱟᱜᱼᱟ, ᱚᱱᱟ ᱠᱤᱱ ᱜᱮ ᱵᱟᱝ ᱫᱤᱥᱟᱹ, ᱚᱡᱟᱛ ᱥᱚᱛᱨᱩ ᱥᱮ ᱚᱥᱳᱠ ᱚᱠᱟᱴᱟᱜ? ᱚᱡᱟᱛ ᱥᱚᱛᱨᱩ, ᱠᱟᱞᱟᱥᱳᱠ, ᱚᱥᱳᱠ, ᱢᱟᱱᱮ ᱠᱟᱞᱟᱥᱳᱠ, ᱛᱟᱨᱯᱚᱨᱮ ᱚᱥᱳᱠ, ᱛᱟᱨᱯᱚᱨ ᱠᱚᱱᱤᱥᱠᱚ᱾ ᱟᱨ ᱱᱚᱣᱟ ᱜᱮ ᱵᱮᱥᱤ ᱤᱢᱯᱚᱨᱴᱮᱱᱴ, ᱥᱛᱷᱟᱱ ᱚᱠᱟᱨᱮ ᱛᱟᱦᱮᱸ ᱠᱟᱱᱟ ᱟᱨ ᱚᱠᱚᱭᱟᱜ ᱥᱚᱢᱚᱭ ᱚᱠᱟᱨᱮ᱾ ᱠᱞᱤᱭᱟᱨ ᱱᱚᱰᱮ ᱫᱷᱟᱹᱵᱤᱡ? ᱦᱮᱸ᱾ ᱦᱳᱭ ᱜᱚᱢᱠᱮ᱾ ᱟᱨ ᱠᱤᱪᱷᱩ ᱵᱟᱹᱧ ᱮᱰ ᱟᱠᱟᱫᱟ, ᱚᱱᱟ ᱫᱚ ᱚᱱᱟ ᱵᱤᱵᱷᱤᱱᱱᱚ ᱯᱨᱟᱪᱤᱱ ᱵᱳᱫᱽᱫᱷᱚ ᱵᱤᱥᱥᱚᱵᱤᱫᱽᱫᱟᱞᱚᱭ, ᱡᱮᱢᱚᱱ ᱱᱟᱞᱚᱱᱫᱟ, ᱳᱫᱚᱱᱛᱚᱯᱩᱨᱤ, ᱵᱤᱠᱨᱚᱢᱥᱤᱞᱟ ᱵᱤᱥᱥᱚᱵᱤᱫᱽᱫᱟᱞᱚᱭ, ᱥᱳᱢᱯᱩᱨᱤ, ᱡᱚᱜᱚᱫᱫᱚᱞ, ᱱᱚᱣᱟ ᱫᱚ ᱥᱛᱷᱟᱱ ᱚᱠᱟᱨᱮ ᱟᱨ ᱯᱨᱚᱛᱤᱥᱴᱷᱟᱛᱟ ᱚᱠᱚᱭ ᱠᱚ ᱠᱟᱱᱟ ᱠᱚ? ᱛᱟᱦᱞᱮ ᱠᱩᱞᱤ ᱞᱮᱯᱮ ᱜᱤᱧ ᱡᱮ ᱵᱟᱲᱟᱭ ᱠᱷᱟᱱ ᱵᱚᱱ ᱰᱤᱥᱠᱟᱥ ᱟᱵᱚᱱ ᱱᱚᱣᱟ ᱫᱚ ᱟᱞᱳᱪᱚᱱᱟ᱾ ᱱᱟᱞᱚᱱᱫᱟ ᱵᱤᱥᱥᱚᱵᱤᱫᱽᱫᱟᱞᱚᱭ ᱫᱚ ᱚᱠᱚᱭ ᱯᱨᱚᱛᱤᱥᱴᱷᱟ ᱞᱮᱫᱟ? ᱠᱩᱢᱟᱨ ᱜᱩᱯᱛᱚ᱾ ᱦᱮᱸ, ᱠᱩᱢᱟᱨ ᱜᱩᱯᱛᱚ, ᱯᱨᱚᱛᱷᱚᱢ ᱠᱩᱢᱟᱨ ᱜᱩᱯᱛᱚ᱾ ᱱᱚᱣᱟ ᱫᱚ ᱥᱛᱷᱟᱱ ᱫᱚ ᱚᱠᱟᱨᱮ ᱛᱟᱦᱮᱸ ᱠᱟᱱᱟ? ᱯᱟᱫᱟᱜᱟᱸᱣ, ᱵᱤᱦᱟᱨ᱾ ᱛᱟᱨᱯᱚᱨ ᱳᱫᱚᱱᱛᱚᱯᱩᱨᱤ᱾ ᱜᱳᱯᱟᱞ᱾ ᱦᱮᱸ, ᱳᱫᱚᱱᱛᱚᱯᱩᱨᱤ ᱫᱚ ᱜᱳᱯᱟᱞ᱾ ᱱᱚᱣᱟ ᱚᱠᱟᱨᱮ ᱛᱟᱦᱮᱸ ᱠᱟᱱᱟ? ᱵᱤᱦᱟᱨ᱾ ᱵᱤᱦᱟᱨ᱾ ᱛᱟᱨᱯᱚᱨᱮ ᱵᱤᱠᱨᱚᱢᱥᱤᱞᱟ᱾ ᱫᱷᱚᱨᱢᱚᱯᱟᱞ᱾ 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 ᱚᱱᱟ ᱫᱚ ᱚᱠᱟᱨᱮ? ᱵᱷᱟᱜᱚᱞᱯᱩᱨ, ᱵᱤᱦᱟᱨ᱾ ᱟᱨ ᱥᱳᱢᱯᱩᱨᱤ? ᱫᱷᱚᱨᱢᱚᱯᱟᱞ᱾ ᱥᱳᱢᱯᱩᱨᱤ ᱦᱚᱸ ᱫᱷᱚᱨᱢᱚᱯᱟᱞ᱾ ᱚᱱᱟ ᱫᱚ ᱚᱠᱟᱨᱮ? ᱩᱛᱛᱚᱨ ᱵᱚᱝᱜᱚ᱾ ᱚᱱᱟ ᱫᱚ ᱩᱛᱛᱚᱨ ᱵᱚᱝᱜᱚ᱾ ᱛᱚᱵᱮ ᱡᱚᱜᱚᱫᱫᱚᱞ? ᱨᱟᱢᱯᱟᱞ᱾ ᱡᱚᱜᱚᱫᱫᱚᱞ ᱫᱚ ᱨᱟᱢᱯᱟᱞ, ᱚᱱᱟ ᱫᱚ? ᱛᱟᱦᱞᱮ ᱱᱚᱰᱮ ᱠᱷᱚᱡ, ᱦᱮᱸ, ᱚᱱᱟ ᱫᱚ ᱵᱟᱝᱞᱟ᱾ ᱱᱚᱰᱮ ᱫᱚ ᱵᱮᱥᱤᱨ ᱵᱷᱟᱜᱽ ᱯᱚᱨᱤᱠᱠᱷᱟ ᱨᱮ ᱦᱤᱡᱩᱜᱼᱟ ᱱᱟᱞᱚᱱᱫᱟ ᱵᱤᱥᱥᱚᱵᱤᱫᱽᱫᱟᱞᱚᱭ ᱟᱨ ᱵᱤᱠᱨᱚᱢᱥᱤᱞᱟ ᱵᱤᱥᱥᱚᱵᱤᱫᱽᱫᱟᱞᱚᱭ᱾ ᱱᱟᱞᱚᱱᱫᱟ ᱵᱤᱥᱥᱚᱵᱤᱫᱽᱫᱟᱞᱚᱭ ᱯᱨᱚᱛᱤᱥᱴᱷᱟᱛᱟ ᱚᱠᱚᱭ ᱠᱟᱱᱟᱭ? ᱯᱨᱚᱛᱷᱚᱢ ᱠᱩᱢᱟᱨ ᱜᱩᱯᱛᱚ᱾ ᱟᱨ ᱵᱤᱠᱨᱚᱢᱥᱤᱞᱟ ᱵᱤᱥᱥᱚᱵᱤᱫᱽᱫᱟᱞᱚᱭ ᱨᱮᱱ ᱯᱨᱚᱛᱤᱥᱴᱷᱟ ᱚᱠᱚᱭ? ᱫᱷᱚᱨᱢᱚᱯᱟᱞ᱾ ᱟᱨ ᱢᱮᱱ ᱦᱩᱭᱩᱜ ᱠᱟᱱ ᱛᱟᱦᱮᱱᱟ ᱱᱚᱣᱟ ᱟᱨᱡᱚ ᱥᱚᱵᱷᱚᱛᱟ, ᱵᱳᱭᱫᱤᱠ ᱥᱚᱵᱷᱚᱛᱟ, ᱡᱟᱦᱟᱸ ᱫᱚ ᱨᱤᱜᱽᱵᱮᱫ, ᱥᱟᱢᱵᱮᱫ, ᱡᱚᱡᱩᱨᱵᱮᱫ, ᱱᱚᱸᱰᱮ ᱠᱷᱚᱱ ᱠᱤᱪᱷᱩ ᱠᱚᱢ ᱧᱚᱜ ᱜᱮ ᱛᱟᱦᱮᱸ ᱠᱟᱱᱟ, ᱚᱱᱟ ᱫᱚ ᱯᱚᱨᱮ ᱛᱮᱜᱮ ᱵᱚᱱ ᱟᱞᱳᱪᱚᱱᱟᱭᱟ᱾ ᱛᱟᱦᱚᱞᱮ ᱛᱮᱦᱮᱧ ᱫᱚ ᱦᱩᱰᱤᱧ ᱢᱟᱪᱷᱟ ᱜᱮᱵᱚᱱ ᱠᱞᱟᱥᱟ᱾ ᱴᱷᱤᱠ ᱜᱮᱭᱟ, ᱢᱟ ᱛᱟᱦᱚᱞᱮ᱾ ᱛᱮᱦᱮᱧ ᱫᱚ ᱛᱟᱦᱚᱞᱮ ᱱᱤᱱᱟᱹᱜ ᱜᱮ᱾